ᱡᱚᱦᱟᱨ᱾ ᱤᱯᱤᱞ ᱤᱭᱩᱴᱤᱭᱩᱵ ᱪᱮᱱᱮᱞ ᱨᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱟᱥᱟᱭ ᱫᱟᱵᱚᱱ ᱡᱚᱛᱚ ᱠᱚᱜᱮ ᱱᱟᱭᱛᱮ ᱱᱟᱯᱟᱭ ᱛᱮ ᱢᱮᱱᱟᱜ ᱵᱚᱱᱟ ᱵᱟᱲᱮ᱾ ᱱᱤᱛᱚᱜ ᱚᱠᱛᱚ ᱫᱚ ᱪᱟᱥ ᱟᱵᱟᱫ ᱨᱮᱭᱟᱜ ᱥᱚᱢᱚᱭ ᱠᱟᱱᱟ᱾ ᱪᱟᱥ ᱟᱵᱟᱫ ᱨᱮᱵᱚᱱ ᱠᱷᱟᱴᱟᱜ ᱠᱟᱱᱟ ᱵᱚᱱ᱾ ᱚᱱᱟᱜᱮ ᱟᱵᱚᱣᱟᱜ ᱫᱚ ᱟᱹᱰᱤ ᱢᱟᱨᱮ ᱥᱚᱢᱯᱚᱛᱛᱤ ᱠᱟᱱ ᱛᱟᱵᱚᱱᱟ᱾ ᱡᱚᱜᱟᱣ ᱡᱚᱛᱚᱱ ᱞᱟᱹᱜᱤᱫ ᱥᱮᱨᱢᱟ ᱯᱩᱨᱟᱹᱣ ᱡᱚᱢ ᱠᱟᱛᱮ ᱟᱨ ᱱᱤᱡᱮ ᱥᱟᱢᱟᱭᱚᱜ ᱞᱟᱹᱜᱤᱫ᱾ ᱟᱨ ᱠᱤᱪᱷᱩ ᱠᱤᱪᱷᱩ ᱡᱟᱭᱜᱟ ᱨᱮᱫᱚ ᱱᱩᱱᱟᱹᱜ ᱵᱟᱹᱲᱛᱤ ᱜᱮ ᱫᱟᱜ ᱡᱟᱹᱲᱤᱭᱮᱫᱟᱭ, ᱟᱹᱰᱤ ᱫᱩᱠ ᱜᱮ ᱵᱩᱡᱩᱜ ᱠᱟᱱᱟ ᱥᱟᱹᱨᱤᱜᱮ᱾ ᱚᱱᱟ ᱠᱚᱨᱮ ᱫᱚ ᱟᱹᱛᱩᱜ ᱠᱟᱱᱟ, ᱵᱚᱭᱚᱜ ᱠᱟᱱᱟ᱾ ᱛᱚ ᱚᱱᱟ ᱠᱚᱨᱮ ᱡᱟᱦᱟᱸ ᱡᱟᱭᱜᱟ ᱨᱮ ᱢᱮᱱᱟᱜ ᱠᱚ ᱛᱟᱵᱚᱱᱟ ᱟᱵᱚᱨᱮᱱ, ᱥᱮ ᱟᱨᱚ ᱥᱟᱶ ᱥᱟᱶᱛᱮ ᱟᱵᱚ ᱥᱟᱶ ᱥᱟᱶᱛᱮ ᱡᱟᱦᱟᱸᱭ ᱠᱚᱦᱚᱸ ᱢᱮᱱᱟᱜ ᱠᱚᱣᱟ ᱢᱟᱱᱣᱟ ᱠᱚ, ᱩᱱᱠᱩ ᱠᱚ ᱪᱮᱫ ᱞᱮᱠᱟ ᱠᱟᱛᱮ ᱜᱚᱲᱚ ᱵᱚᱱ ᱫᱟᱲᱮᱭᱟᱠᱚᱣᱟ, ᱚᱱᱟ ᱦᱚᱸ ᱩᱭᱦᱟᱹᱨ ᱵᱚᱱ ᱫᱚᱦᱚᱭ ᱢᱟᱵᱚᱱ᱾ ᱫᱟᱲᱮᱭᱟᱜ ᱠᱷᱟᱡ ᱫᱚᱵᱚᱱ ᱠᱩᱨᱩᱢᱩᱴᱩ ᱠᱟᱛᱮ ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ, ᱜᱚᱲᱚ ᱞᱮᱱ ᱠᱷᱟᱡ ᱵᱚᱱ ᱟᱹᱰᱤ ᱱᱟᱯᱟᱭ ᱵᱩᱡᱷᱟᱹᱜᱼᱟ᱾ ᱛᱚ ᱠᱟᱛᱷᱟ ᱫᱚ ᱱᱚᱝᱠᱟ ᱠᱟᱱᱟ, ᱱᱚᱜᱼᱚᱭ ᱦᱮᱡ ᱥᱮᱴᱮᱨᱮᱱᱟ ᱥᱮᱨᱢᱟ ᱯᱩᱨᱟᱹᱣ 9 ᱟᱜᱚᱥᱴ᱾ ᱟᱹᱰᱤ ᱨᱟᱹᱥᱠᱟᱹ ᱵᱩᱡᱩᱜ ᱠᱟᱱᱟ᱾ ᱢᱟᱲᱟᱝ ᱨᱮᱫᱚ ᱩᱱᱠᱩ ᱠᱚ ᱟᱭᱢᱟ ᱟᱭᱢᱟ ᱥᱟᱨᱦᱟᱣ, ᱥᱟᱯᱲᱟᱣᱤᱭᱟᱹ ᱠᱚ, ᱡᱟᱦᱟᱸᱭ ᱠᱚᱠᱚ ᱥᱟᱯᱲᱟᱣ ᱮᱫᱟ᱾ ᱥᱟᱹᱨᱤᱜᱮ ᱩᱱᱠᱩ ᱵᱟᱝ ᱠᱚ ᱥᱟᱯᱲᱟᱣ ᱞᱮᱠᱷᱟᱡ ᱫᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱢᱟᱱ ᱢᱟᱱᱚᱛ ᱦᱚᱸ ᱵᱟᱝ ᱛᱟᱦᱮᱸ ᱠᱚᱜᱼᱟ᱾ ᱟᱨ ᱯᱟᱞᱮᱫ ᱫᱚ ᱜᱟᱯᱟ ᱫᱤᱱ ᱱᱚᱣᱟ ᱵᱤᱥᱥᱚ ᱟᱹᱫᱤᱵᱟᱹᱥᱤ ᱫᱤᱵᱚᱥ ᱪᱮᱫ ᱞᱮᱠᱟ ᱠᱟᱛᱮ ᱦᱩᱭᱩᱜᱼᱟ, ᱚᱱᱟ ᱦᱚᱸ ᱞᱟᱦᱟ ᱥᱮᱱᱟᱜ ᱰᱟᱦᱟᱨ ᱦᱚᱸ ᱯᱟᱪᱮᱫ ᱵᱟᱝ ᱧᱟᱢ ᱠᱚᱜᱼᱟ᱾ ᱩᱱᱠᱩ ᱜᱮ ᱥᱟᱹᱨᱤᱭᱟᱱ ᱞᱟᱹᱣᱲᱤᱭᱟᱹ ᱫᱚ ᱠᱟᱱᱟ ᱠᱚ᱾ ᱱᱚᱣᱟ ᱫᱚ ᱟᱵᱚ ᱵᱩᱡᱽ ᱞᱟᱹᱠᱛᱤ ᱠᱟᱱ ᱛᱟᱵᱚᱱᱟ᱾ ᱵᱟᱨᱚᱝᱵᱟᱨ ᱜᱮ ᱤᱧ ᱱᱚᱣᱟ ᱠᱟᱛᱷᱟᱧ ᱞᱟᱹᱭᱟ᱾ ᱪᱮᱫᱟᱜ ᱥᱮ ᱟᱵᱚ ᱵᱚᱱ ᱱᱤᱛᱚᱜ ᱵᱚᱱ ᱧᱮᱞ ᱧᱟᱢ ᱫᱟᱵᱚᱱ ᱱᱤᱭᱟᱹ ᱚᱠᱛᱚ ᱨᱮ ᱟᱹᱰᱤ ᱠᱤᱱᱛᱩ ᱵᱟᱹᱲᱤᱡ ᱚᱠᱛᱚ ᱪᱟᱞᱟᱜ ᱠᱟᱱᱟ᱾ ᱛᱮᱦᱮᱧ ᱫᱤᱱ ᱡᱷᱚᱛᱚ ᱥᱚᱝᱜᱚᱴᱷᱚᱱ ᱠᱚᱣᱟᱜ ᱧᱩᱛᱩᱢ ᱢᱤᱫ ᱥᱟᱝ ᱛᱮᱫᱚ ᱵᱟᱹᱧ ᱞᱟᱹᱭ ᱫᱟᱲᱮᱭᱟᱜᱼᱟ ᱱᱩᱱᱟᱹᱜ ᱜᱟᱱ᱾ ᱛᱚ ᱡᱟᱦᱟᱸ ᱞᱮᱠᱟ ᱟᱵᱚ ᱵᱚᱱ ᱵᱟᱲᱟᱭᱟᱵᱚᱱ, ᱯᱚᱥᱪᱤᱢ ᱵᱟᱝᱞᱟ ᱨᱮ ᱤᱭᱩᱱᱟᱭᱴᱮᱰ ᱯᱷᱳᱨᱟᱢ ᱡᱟᱦᱟᱸ ᱫᱚ ᱡᱩᱛ ᱟᱠᱟᱱᱟ, ᱱᱚᱰᱮ ᱟᱭᱢᱟ ᱜᱚᱴᱮᱡ ᱥᱚᱝᱜᱚᱴᱷᱚᱱ ᱢᱮᱱᱟᱜ ᱠᱚᱣᱟ᱾ ᱚᱱᱟ ᱥᱟᱶ ᱥᱟᱶ ᱛᱮᱦᱚᱸ ᱦᱟᱸᱰᱮ ᱱᱟᱰᱮ ᱦᱤᱨᱤᱡ ᱯᱟᱹᱥᱤᱨ ᱟᱨᱚ ᱟᱭᱢᱟ ᱥᱚᱝᱜᱚᱴᱷᱚᱱ ᱢᱮᱱᱟᱜ ᱠᱚᱣᱟ᱾ ᱡᱷᱚᱛᱚ ᱥᱚᱝᱜᱚᱴᱷᱚᱱ ᱜᱮ ᱟᱭᱢᱟ ᱥᱟᱨᱦᱟᱣ᱾ ᱚᱱᱟ ᱥᱟᱶ ᱥᱟᱶᱛᱮ ᱱᱩᱠᱩ ᱡᱟᱦᱟᱸᱭ ᱠᱚᱞᱞᱟᱱ ᱥᱚᱢᱤᱛᱤ ᱥᱚᱝᱜᱚᱴᱷᱚᱱ ᱢᱮᱱᱟᱜ ᱠᱚ ᱛᱟᱵᱚᱱᱟ, ᱩᱱᱠᱩ ᱦᱚᱸ ᱟᱭᱢᱟ ᱟᱭᱢᱟ ᱥᱟᱨᱦᱟᱣ᱾ ᱟᱵᱚᱣᱟᱜ ᱡᱟᱹᱛᱤ ᱞᱟᱹᱜᱤᱫ ᱫᱚᱢᱮ ᱠᱚ ᱞᱟᱹᱲᱦᱟᱹᱭ᱾ ᱢᱮᱱᱠᱷᱟᱱ ᱱᱚᱰᱮ ᱵᱟᱨᱭᱟ ᱜᱟᱱ ᱠᱟᱛᱷᱟ ᱞᱟᱹᱞᱟᱹᱭ ᱥᱟᱱᱟ ᱠᱟᱱᱟ᱾ ᱚᱱᱟ ᱠᱟᱛᱷᱟ ᱫᱚ ᱱᱚᱣᱟ ᱠᱟᱱᱟ, ᱞᱟᱹᱣᱲᱤᱭᱟᱹ ᱠᱚ, ᱟᱯᱮ ᱠᱚᱜᱮ ᱱᱚᱣᱟ ᱨᱮᱭᱟᱝ ᱟᱺᱜᱤᱵᱷᱟᱨ ᱫᱚᱧ ᱞᱟᱫᱮᱭᱟᱯᱮ ᱠᱟᱱ ᱛᱟᱵᱚᱱᱟ᱾ ᱤᱧ ᱫᱚ ᱟᱞᱚᱯᱮ ᱟᱹᱲᱤᱥᱟᱹᱧᱟ, ᱠᱟᱛᱷᱟ ᱜᱮ ᱟᱹᱲᱤᱥᱟᱜ ᱯᱮ, ᱟᱨ ᱵᱟᱠᱷᱟᱡ ᱫᱩᱞᱟᱹᱲᱟᱜ ᱯᱮ, ᱡᱟᱦᱟᱸ ᱜᱮ ᱟᱯᱮ ᱞᱮᱠᱟᱛᱮ ᱚᱱᱟ ᱫᱚ ᱥᱟᱡᱟᱣ ᱥᱟᱯᱲᱟᱣ ᱛᱟᱵᱚᱱ ᱯᱮ᱾ ᱚᱱᱟ ᱫᱚ ᱦᱟᱸᱜ ᱱᱚᱝᱠᱟ ᱠᱟᱱᱟ ᱠᱟᱛᱷᱟ, ᱞᱟᱹᱭ ᱠᱟᱛᱷᱟ ᱫᱚ, ᱡᱟᱦᱟᱸ ᱟᱵᱚᱨᱮᱱ ᱥᱚᱢᱟᱡᱽ ᱵᱷᱤᱛᱤᱨ ᱨᱮᱜᱮ ᱛᱤᱡᱩ ᱫᱚᱠᱚ ᱡᱟᱱᱟᱢ ᱠᱟᱛᱮᱫ, ᱢᱟᱱᱮ ᱵᱩᱥᱟᱹᱲ ᱠᱟᱛᱮᱫ ᱦᱟᱨᱟ ᱨᱟᱠᱟᱵ ᱟᱠᱟᱱᱟ ᱠᱚ᱾ ᱟᱨ ᱩᱱᱠᱩ ᱜᱮ ᱱᱤᱛᱚᱜ ᱫᱚ ᱟᱵᱚᱣᱟᱜ ᱥᱚᱢᱟᱡᱽ ᱫᱚᱠᱚ ᱵᱚᱠᱚ ᱵᱚᱰᱮᱭᱮᱫᱟ, ᱥᱮ ᱟᱵᱚᱣᱟᱜ ᱡᱩᱢᱤᱫ ᱵᱟᱝ ᱠᱚ ᱦᱩᱭ ᱦᱚᱪᱚᱣᱟᱜ ᱠᱟᱱᱟ, ᱥᱮ ᱟᱵᱚᱣᱟᱜ ᱞᱟᱦᱟ ᱥᱮᱫ ᱞᱟᱦᱟᱱᱛᱤ ᱰᱟᱦᱟᱨ ᱥᱮᱫ ᱵᱟᱝ ᱠᱚ ᱪᱟᱞᱟᱣ ᱦᱚᱪᱚᱣᱟᱜ ᱠᱟᱱᱟ᱾ ᱟᱭᱢᱟ ᱟᱭᱢᱟ ᱱᱟᱯᱟᱭ ᱱᱟᱯᱟᱭ ᱦᱚᱲ ᱢᱮᱱᱟᱜ ᱠᱚᱣᱟ, ᱡᱟᱦᱟᱸᱭ ᱠᱚᱫᱚ ᱥᱚᱢᱟᱡᱽ ᱞᱟᱦᱟ ᱥᱮᱫ, ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱟᱭᱢᱟ ᱠᱚ ᱠᱩᱨᱩᱢᱩᱴᱩᱭᱮᱫᱟ ᱠᱚ᱾ ᱛᱚ ᱟᱯᱮ ᱡᱟᱦᱟᱸ ᱛᱤᱱᱟᱹᱜ ᱜᱮ ᱞᱟᱹᱣᱲᱤᱭᱟᱹ ᱱᱚᱜᱼᱚᱭ ᱥᱚᱝᱜᱚᱴᱷᱚᱱ ᱠᱚ ᱢᱮᱱᱟᱜ ᱠᱚ ᱛᱟᱵᱚᱱᱟ, ᱛᱟᱵᱚᱱ ᱛᱟᱯᱮᱭᱟ, ᱦᱮᱸ, ᱢᱤᱫ ᱥᱟᱶᱛᱮ ᱢᱮᱱᱟᱜ ᱵᱚᱱᱟ, ᱛᱚ ᱱᱚᱣᱟ ᱠᱤᱱᱛᱩ ᱜᱟᱯᱟ ᱫᱤᱱ ᱵᱮᱨᱛᱷᱚᱜᱼᱟ᱾ ᱟᱵᱚ ᱵᱚᱱ ᱵᱟᱲᱟᱭᱟ, ᱵᱟᱭᱨᱮ ᱨᱮᱱ ᱥᱚᱛᱨᱩ ᱥᱟᱝ ᱫᱚ ᱞᱟᱹᱲᱦᱟᱹᱭ ᱫᱚ ᱟᱹᱰᱤ ᱜᱮ ᱥᱚᱡᱷᱮᱭᱟ, ᱢᱮᱱᱠᱷᱟᱱ ᱚᱲᱟᱜ ᱨᱮᱱ ᱥᱚᱛᱨᱩ ᱥᱟᱝ ᱞᱟᱹᱲᱦᱟᱹᱭ ᱫᱚ ᱟᱹᱰᱤ ᱜᱮ ᱠᱚᱴᱷᱤᱱᱟ᱾ ᱚᱱᱟ ᱦᱚᱛᱮᱡ ᱛᱮ ᱠᱟᱹᱴᱤᱡ ᱪᱩᱞᱩᱝ ᱱᱟᱥᱮᱱᱟᱜ ᱫᱤᱥᱟᱹ ᱦᱩᱫᱤᱥ ᱞᱮᱠᱟᱧ ᱞᱟᱹᱭᱟ, ᱱᱚᱣᱟ ᱫᱚ ᱠᱟᱹᱴᱤᱡ ᱦᱚᱭᱛᱚ ᱵᱟᱹᱲᱤᱡ ᱦᱚᱸᱵᱚᱱ ᱵᱩᱡᱽ ᱫᱟᱲᱮᱭᱟᱜᱼᱟ ᱵᱚᱱ, ᱪᱮᱫᱟᱜ ᱥᱮ ᱠᱟᱹᱴᱤᱡ ᱨᱟᱡᱽᱱᱤᱛᱤ ᱞᱮᱠᱟᱱᱟᱜ ᱠᱟᱛᱷᱟ ᱦᱩᱭᱩᱜ ᱠᱟᱱᱟ᱾ ᱚᱱᱟ ᱫᱚ ᱱᱚᱝᱠᱟ, ᱥᱤᱵᱩ ᱥᱚᱨᱮᱱᱟᱜ ᱠᱟᱛᱷᱟᱧ ᱟᱹᱜᱩ ᱠᱮᱫᱟ᱾ ᱢᱤᱫ ᱥᱚᱢᱚᱭ ᱵᱟᱝᱠᱚ ᱵᱩᱡᱮᱫ ᱠᱷᱟᱹᱛᱤᱨ ᱛᱮ ᱢᱟᱱᱣᱟ ᱩᱱ ᱥᱚᱢᱚᱭ ᱟᱡ ᱞᱟᱴᱷᱤ ᱥᱟᱵ ᱞᱮᱫᱟᱭ᱾ ᱫᱟᱞ ᱦᱚᱸᱠᱚ ᱫᱟᱞᱮᱫ ᱠᱚ ᱛᱟᱦᱮᱸᱫ᱾ ᱪᱮᱫᱟᱜ ᱵᱟᱢ ᱵᱩᱡᱟ? ᱵᱩᱡᱽ ᱦᱩᱭᱩᱜ ᱛᱟᱢᱟ, ᱵᱩᱡᱷᱟᱹᱜ ᱦᱩᱭᱩᱜ ᱛᱟᱢᱟ᱾ ᱛᱚ ᱵᱩᱡᱽ ᱞᱮᱫᱟᱭ, ᱵᱩᱡᱷᱟᱹᱣ ᱦᱚᱪᱚ ᱞᱮᱫ ᱠᱚᱣᱟᱭ᱾ ᱛᱚᱵᱮ ᱜᱮ ᱟᱭᱢᱟ ᱠᱤᱪᱷᱩ ᱵᱚᱱ ᱵᱩᱡᱽ ᱞᱮᱫᱟ ᱵᱚᱱ ᱥᱮ ᱵᱩᱡᱷᱟᱹᱣ ᱞᱮᱫ ᱠᱚᱣᱟᱭ᱾ ᱛᱚ ᱱᱤᱛᱚᱜ ᱱᱚᱝᱠᱟ ᱠᱟᱱᱟ, ᱟᱯᱮ ᱞᱟᱹᱣᱲᱤᱭᱟᱹ ᱠᱚ ᱴᱷᱮᱱ ᱦᱚᱸ ᱱᱮᱦᱚᱨ ᱠᱟᱱᱟ, ᱫᱚᱨᱠᱟᱨ ᱨᱮ ᱞᱟᱴᱷᱤ ᱠᱚᱦᱚᱸ ᱥᱟᱵ ᱛᱟᱵᱚᱱ ᱯᱮ᱾ ᱪᱮᱫᱟᱜ ᱥᱮ ᱟᱵᱚ ᱥᱚᱵ ᱥᱚᱢᱚᱭ ᱜᱮ ᱨᱟᱡᱽᱟᱹᱨᱤ ᱨᱮᱱ ᱦᱚᱲ ᱜᱮᱵᱚᱱ ᱫᱩᱥᱟᱹᱣ ᱠᱚᱣᱟ, ᱠᱤᱱᱛᱩ ᱱᱚᱣᱟ ᱠᱤ ᱟᱵᱚ ᱡᱚᱛᱷᱟᱛ ᱵᱚᱱ ᱠᱟᱹᱢᱤᱭᱮᱫᱟ ᱵᱚᱱ? ᱦᱩᱫᱤᱥ ᱛᱟᱵᱚᱱ ᱯᱮᱥᱮ᱾ ᱵᱟᱝ᱾ ᱥᱟᱹᱨᱤᱜᱮ ᱡᱩᱫᱤ ᱵᱚᱱ ᱞᱟᱹᱭᱟ, ᱨᱟᱡᱽᱟᱹᱨᱤ ᱫᱚ ᱟᱹᱰᱤᱜᱮ ᱠᱚᱴᱷᱤᱱ ᱡᱤᱱᱤᱥ ᱠᱟᱱᱟ ᱟᱨ ᱟᱹᱰᱤᱜᱮ ᱵᱟᱹᱲᱤᱡ ᱡᱤᱱᱤᱥ ᱠᱟᱱᱟ, ᱛᱟᱦᱚᱞᱮ ᱠᱷᱟᱡ ᱥᱟᱹᱨᱤ ᱠᱟᱛᱷᱟ ᱠᱟᱱ ᱜᱮᱭᱟ᱾ ᱟᱨ ᱡᱩᱫᱤ ᱢᱚᱡᱽ ᱵᱚᱱ ᱞᱟᱹᱭᱟ, ᱚᱱᱟ ᱦᱚᱸ ᱫᱚᱢᱮ ᱢᱚᱡᱽ ᱠᱟᱛᱷᱟ ᱠᱟᱱᱟ᱾ ᱵᱟᱱᱟᱨ ᱫᱷᱟᱨᱮ ᱛᱮᱜᱮ ᱥᱟᱨᱦᱟᱣ᱾ ᱢᱮᱱᱠᱷᱟᱱ ᱵᱟᱹᱲᱤᱡ ᱫᱚ ᱚᱠᱟᱨᱮ ᱠᱟᱱᱟ? ᱵᱟᱹᱲᱤᱡ ᱫᱚ ᱱᱚᱣᱟ ᱠᱟᱱᱟ, ᱟᱵᱚᱣᱟᱜ ᱡᱟᱭᱜᱟ ᱨᱮᱜᱮ ᱡᱟᱦᱟᱸ ᱨᱟᱡᱽ ᱟᱹᱨᱤ ᱨᱮᱱ ᱦᱚᱲ ᱠᱚ ᱢᱮᱱᱟᱜ ᱠᱚᱣᱟ, ᱩᱱᱠᱩ ᱵᱟᱹᱲᱤᱡ᱾ ᱱᱚᱣᱟ ᱠᱟᱛᱷᱟ ᱞᱟᱹᱭᱛᱮ ᱵᱟᱫᱽᱫᱷᱚᱜ ᱠᱟᱹᱱᱟᱹᱧ, ᱡᱮᱢᱚᱱ ᱦᱩᱭᱩᱜ ᱠᱟᱱᱟ, ᱵᱤᱵᱷᱤᱱᱱᱚ ᱨᱚᱠᱚᱢᱟᱜ ᱵᱷᱟᱛᱟ ᱨᱮᱭᱟᱝ ᱠᱟᱹᱣᱰᱤ ᱠᱚ ᱦᱤᱡᱩᱜ ᱠᱟᱱᱟ᱾ ᱟᱵᱚᱨᱮᱱ ᱡᱟᱦᱟᱸᱭ ᱢᱮᱱᱟᱜ ᱠᱚᱣᱟ ᱨᱟᱡᱽᱟᱹᱨᱤ ᱨᱮᱱ ᱦᱚᱲ, ᱟᱵᱚᱨᱮᱱ ᱱᱤᱡᱮᱨ ᱨᱮᱱ ᱦᱚᱲ, ᱩᱱᱠᱩ ᱠᱚ ᱮᱲᱮᱭᱮᱫ ᱵᱚᱱᱟ᱾ ᱮᱴᱟᱜ ᱫᱚ ᱚᱱᱠᱟ ᱫᱚ ᱯᱟᱞᱮᱫ ᱫᱚ ᱵᱟᱝ ᱠᱚ ᱮᱲᱮᱭᱮᱫ ᱵᱚᱱᱟ ᱠᱚ, ᱠᱷᱟᱥ ᱠᱟᱭ ᱛᱮᱫᱚ ᱱᱤᱡᱮᱨᱮᱱ ᱜᱮᱠᱚ ᱮᱲᱮᱭᱮᱫ ᱵᱚᱱᱟ᱾ ᱩᱱᱠᱩ ᱢᱤᱫᱴᱮᱡ ᱠᱚ ᱱᱟᱴᱚᱠ ᱮᱫᱟ ᱠᱚ, ᱰᱨᱟᱢᱟ ᱮᱫᱟ ᱠᱚ᱾ ᱡᱮᱭᱥᱮᱧ ᱞᱟᱹᱭᱮᱫ ᱛᱟᱵᱚᱱᱟ, ᱟᱵᱚ ᱵᱚᱱ ᱵᱟᱲᱟᱭᱟᱵᱚᱱ ᱠᱤᱪᱷᱩ ᱠᱤᱪᱷᱩ ᱡᱮᱞᱟ ᱨᱮ ᱱᱚᱣᱟ ᱥᱚᱨᱦᱟᱭ, ᱡᱟᱦᱟᱸ ᱵᱟᱨ ᱨᱚᱠᱚᱢᱟᱜ ᱥᱚᱨᱦᱟᱭ ᱦᱩᱭᱩᱜᱼᱟ, ᱟᱵᱚ ᱵᱚᱱ, ᱢᱟᱱᱮ, ᱵᱟᱨ ᱫᱷᱟᱣ ᱥᱚᱨᱦᱟᱭ, ᱢᱤᱫ ᱫᱷᱟᱣ ᱫᱚ ᱥᱟᱹᱨᱤ ᱥᱚᱨᱦᱟᱭ ᱟᱨ ᱢᱤᱫ ᱫᱷᱟᱣ ᱥᱟᱨ ᱵᱷᱟᱴᱩ ᱥᱚᱨᱦᱟᱭ ᱵᱚᱱ ᱢᱮᱛᱟᱜ ᱠᱟᱱᱟ ᱵᱚᱱ᱾ ᱥᱟᱨ ᱵᱷᱟᱴᱩ ᱥᱟᱹᱨᱤ ᱥᱚᱨᱦᱟᱭ, ᱱᱚᱜᱼᱚ ᱱᱚᱝᱠᱟᱱᱟᱜ ᱢᱤᱫᱴᱮᱡ ᱵᱟᱠᱷᱮᱲ ᱨᱮ ᱢᱮᱱᱟᱜᱼᱟ᱾ ᱟᱫᱚ ᱟᱵᱚ ᱵᱚᱱ ᱧᱮᱞ ᱠᱮᱫᱟ ᱵᱚᱱ, ᱡᱚᱠᱷᱚᱱ ᱥᱟᱨ ᱵᱷᱟᱴᱩ ᱥᱟᱹᱨᱤ ᱥᱚᱨᱦᱟᱭ ᱵᱚᱱ, ᱱᱚᱣᱟ ᱵᱚᱱ ᱢᱟᱱᱟᱣ ᱵᱟᱛᱟᱣ ᱮᱫᱟ ᱵᱚᱱ, ᱩᱱ ᱥᱚᱢᱚᱭ ᱥᱚᱨᱠᱟᱨ ᱯᱟᱦᱴᱟ ᱠᱷᱚᱱ ᱥᱮ ᱵᱤᱵᱷᱤᱱᱱᱚ ᱨᱟᱡᱽᱟᱹᱨᱤ ᱨᱮᱱ ᱦᱚᱲ ᱠᱚ ᱯᱟᱦᱴᱟ ᱥᱮᱫ ᱠᱷᱚᱱ ᱟᱭᱢᱟ ᱨᱚᱠᱚᱢᱟᱜ ᱜᱚᱲᱚ ᱧᱟᱢᱚᱜ ᱠᱟᱱᱟ᱾ ᱪᱮᱫᱟᱜ? ᱚᱱᱟ ᱫᱚ ᱱᱚᱣᱟ ᱠᱷᱟᱹᱛᱤᱨ ᱛᱮ ᱜᱚᱲᱚ ᱫᱚ ᱧᱟᱢᱚᱜ ᱠᱟᱱᱟ ᱡᱮ ᱢᱮᱱᱛᱮ ᱡᱟᱦᱟᱸ ᱞᱮᱠᱟ ᱠᱟᱛᱮ ᱟᱵᱚ ᱵᱚᱸᱜᱟ ᱵᱩᱨᱩ ᱟᱨᱚ ᱱᱟᱭᱛᱮ ᱱᱟᱯᱟᱭ ᱛᱮᱵᱚᱱ ᱠᱚᱨᱟᱣ ᱫᱟᱲᱮᱭᱟᱜ ᱟᱨ ᱢᱚᱡᱽ ᱛᱮ ᱟᱵᱚᱣᱟᱜ ᱡᱟᱦᱟᱸ ᱵᱚᱸᱜᱟ ᱵᱩᱨᱩ ᱥᱟᱶᱛᱮ ᱱᱚᱣᱟ ᱟᱵᱚ ᱦᱟᱹᱛᱤ ᱞᱮᱠᱟᱱ ᱥᱟᱹᱨᱤ ᱥᱚᱨᱦᱟᱭ ᱥᱮ ᱦᱟᱹᱛᱤ ᱞᱮᱠᱟᱱ ᱥᱚᱨᱦᱟᱭ ᱵᱚᱱ ᱢᱮᱛᱟᱜ ᱠᱟᱱᱟ ᱵᱚᱱ, ᱱᱚᱣᱟ ᱵᱚᱱ ᱞᱟᱜᱟ ᱛᱟᱵ ᱫᱟᱲᱮᱭᱟᱜᱼᱟ ᱵᱚᱱ᱾ ᱛᱚ ᱩᱱ ᱥᱚᱢᱚᱭ ᱚᱱᱟ ᱠᱚ ᱡᱟᱦᱟᱸ ᱜᱚᱲᱚ ᱥᱚᱯᱚᱦᱚᱫ ᱨᱮᱭᱟᱝ ᱵᱮᱯᱟᱨ ᱢᱮᱱᱟᱜᱼᱟ, ᱦᱤᱡᱩᱜ ᱠᱟᱱᱟ, ᱜᱚᱲᱚ ᱥᱚᱯᱚᱦᱚᱫ ᱥᱚᱴᱷᱤᱠ ᱵᱷᱟᱵᱮ ᱛᱮ ᱟᱹᱛᱩ ᱟᱹᱛᱩ ᱛᱮ ᱵᱟᱝ ᱪᱟᱞᱟᱜ ᱠᱟᱱᱟ᱾ ᱪᱤᱠᱟᱹᱜ ᱠᱟᱱᱟ ᱛᱟᱦᱚᱞᱮ? ᱯᱚᱨᱚᱵᱚᱨᱛᱤ ᱠᱟᱞ ᱛᱮᱵᱚᱱ ᱧᱮᱞ ᱧᱟᱢ ᱫᱟᱲᱮᱭᱟᱜ ᱠᱟᱱᱟ ᱵᱚᱱ, ᱚᱱᱟ ᱠᱚ ᱜᱚᱲᱚ ᱥᱚᱯᱚᱦᱚᱫ ᱫᱚ ᱡᱟᱦᱟᱸ ᱴᱷᱮᱡ ᱠᱷᱚᱱᱟᱜ ᱦᱤᱡᱩᱜ ᱨᱮᱭᱟᱝ ᱠᱟᱛᱷᱟ, ᱚᱸᱰᱮ ᱠᱷᱚᱡ ᱫᱚ ᱥᱟᱹᱨᱤ ᱜᱮ ᱦᱮᱡ ᱥᱮᱴᱮᱨ ᱮᱱᱟ, ᱢᱮᱱᱠᱷᱟᱱ ᱡᱟᱦᱟᱸᱭ ᱫᱚᱭ ᱟᱹᱜᱩ ᱞᱮᱫᱟᱭ, ᱩᱱᱤ ᱫᱚ ᱟᱭᱟᱜ ᱯᱚᱠᱮᱴ ᱨᱮᱭ ᱫᱚᱦᱚ ᱠᱟᱫᱟᱭ᱾ ᱟᱫᱚ ᱛᱟᱦᱚᱞᱮ ᱮᱲᱮ ᱫᱚ ᱚᱠᱚᱭᱮᱢ ᱮᱲᱮ ᱠᱮᱫᱮᱭᱟ ᱵᱟᱹᱵᱩ? ᱮᱲᱮ ᱫᱚ ᱩᱱᱤᱢ ᱮᱲᱮ ᱠᱮᱫᱮᱭᱟ, ᱟᱢᱮᱢ ᱮᱲᱮᱭᱮᱱᱟ, ᱟᱢᱟᱜ ᱥᱚᱢᱟᱡᱮᱢ ᱮᱲᱮ ᱠᱮᱫᱮᱭᱟ᱾ ᱟᱛᱳ ᱨᱮᱱ ᱦᱚᱲ, ᱫᱤᱥᱚᱢ ᱨᱮᱱ ᱦᱚᱲ, ᱱᱩᱠᱩᱣᱟᱜ ᱛᱚ ᱠᱳᱱᱳ ᱫᱳᱥ ᱵᱟᱹᱱᱩᱜ ᱛᱟᱠᱚᱣᱟ᱾ ᱱᱩᱠᱩ ᱛᱚ ᱟᱢ ᱜᱚᱲᱚ ᱠᱚ ᱮᱢ ᱟᱠᱟᱫ ᱢᱮᱭᱟ, ᱟᱢ ᱠᱚ ᱯᱟᱹᱛᱭᱟᱹᱣ ᱟᱠᱟᱫ ᱢᱮᱭᱟ᱾ ᱛᱚ ᱱᱚᱝᱠᱟ ᱠᱟᱛᱮ ᱟᱨᱚ ᱵᱤᱵᱷᱤᱱᱱᱚ ᱡᱟᱭᱜᱟ ᱧᱮᱞ ᱧᱟᱢᱚᱜ ᱠᱟᱱᱟ, ᱟᱭᱢᱟ ᱡᱟᱭᱜᱟ ᱰᱮᱵᱷᱞᱚᱯᱢᱮᱱᱴ ᱞᱟᱹᱜᱤᱫ ᱦᱚᱸ᱾ ᱛᱚ ᱱᱚᱜᱼᱚ ᱱᱚᱝᱠᱟ ᱠᱟᱛᱮ ᱱᱚᱜᱼᱚᱭ ᱡᱮ ᱢᱤᱫᱴᱤᱡ ᱟᱵᱚ ᱮᱲᱮ ᱮᱲᱮ ᱛᱮᱵᱚᱱ ᱪᱟᱞᱟᱜ ᱠᱟᱱᱟ, ᱟᱵᱚ ᱮᱲᱮ ᱠᱟᱛᱮ ᱜᱮ ᱵᱚᱱ ᱜᱚᱱᱰᱚᱜᱳᱞ ᱪᱟᱵᱟᱭ ᱫᱟᱵᱚᱱ ᱡᱚᱛᱚ᱾ ᱡᱩᱫᱤ ᱡᱟᱦᱟᱸᱭ ᱡᱟᱦᱟᱱᱟᱜ ᱵᱚᱱ ᱠᱟᱹᱢᱤᱭᱮᱫᱟ, ᱠᱟᱹᱢᱤ ᱵᱟᱵᱚᱫ ᱛᱮ ᱡᱩᱫᱤ ᱵᱚᱱ ᱠᱚᱭᱟᱵᱚᱱ ᱡᱮ, "ᱢᱟ ᱵᱟᱹᱵᱩ ᱛᱟᱠᱚ, ᱵᱟᱵᱟ ᱛᱟᱠᱚ, ᱱᱚᱜᱼᱚᱭ ᱛᱚ ᱱᱩᱱᱟᱹᱜ ᱤᱧ ᱠᱟᱹᱢᱤᱭᱮᱫᱟ, ᱤᱧ ᱦᱚᱸ ᱨᱮᱸᱜᱮᱡ ᱱᱟᱪᱟᱨ ᱦᱚᱲ ᱠᱟᱹᱱᱟᱹᱧ, ᱛᱚ ᱱᱩᱱᱟᱹᱜ ᱜᱟᱱ ᱠᱟᱹᱢᱤ ᱠᱷᱟᱹᱛᱤᱨ ᱛᱮ ᱦᱟᱸᱰᱮ ᱱᱟᱰᱮ ᱫᱟᱹᱲ ᱵᱟᱲᱟ ᱦᱩᱭᱩᱜ ᱠᱟᱱ ᱛᱤᱧᱟᱹ ᱫᱷᱟᱣᱲᱟ ᱫᱷᱟᱲᱤ, ᱟᱫᱚ ᱮᱱᱠᱷᱟᱱ ᱫᱚ ᱤᱧ ᱦᱚᱸ ᱡᱩᱫᱤ ᱱᱟᱥᱮᱱᱟᱜ ᱟᱯᱮ ᱯᱟᱦᱴᱟ ᱥᱮᱫ ᱠᱷᱚᱱ ᱜᱚᱲᱚ ᱯᱮ ᱤᱢᱟᱹᱧᱟ, ᱟᱹᱰᱤ ᱱᱟᱯᱟᱭᱚᱜᱼᱟ᱾" ᱚᱱᱟ ᱜᱚᱲᱚ ᱫᱚ ᱦᱩᱭᱩᱜ ᱠᱟᱱᱟ, ᱱᱮᱛᱟᱨ ᱫᱤᱱ ᱫᱚ ᱜᱟᱹᱰᱤ ᱢᱚᱴᱚᱨ ᱪᱷᱟᱲᱟ ᱵᱟᱢ ᱪᱟᱞᱟᱣ ᱫᱟᱲᱮᱭᱟᱜᱼᱟ᱾ ᱚᱱᱟ ᱜᱟᱹᱰᱤ ᱢᱚᱴᱚᱨ ᱛᱮ ᱫᱟᱬᱟ ᱞᱟᱹᱜᱤᱫ ᱠᱟᱹᱴᱤᱡ ᱪᱩᱞᱩᱝ ᱡᱩᱫᱤ ᱟᱯᱮ ᱯᱟᱦᱴᱟ ᱥᱮᱫ ᱠᱷᱚᱱ ᱜᱚᱲᱚ ᱯᱮ ᱤᱢᱟᱹᱧᱟ, ᱛᱚᱵᱮ ᱜᱮᱥᱮ ᱟᱢ ᱡᱟᱦᱟᱱᱟᱜ ᱮᱢ ᱡᱩᱛ ᱦᱚᱴᱚ ᱠᱟᱜᱼᱟᱢ, ᱛᱚᱵᱮ ᱜᱮᱥᱮ ᱥᱚᱢᱟᱡᱽ ᱫᱚ ᱞᱟᱦᱟᱜᱼᱟ, ᱟᱨ ᱵᱟᱠᱷᱟᱡ ᱪᱤᱠᱟᱹᱛᱮ? ᱱᱚᱝᱠᱟ ᱱᱚᱝᱠᱟ ᱛᱮ ᱧᱮᱞ ᱧᱟᱢᱚᱜ ᱠᱟᱱᱟ, ᱟᱵᱚ ᱵᱚᱱ ᱮᱲᱮᱭᱮᱱᱟ ᱵᱚᱱ ᱱᱤᱡᱮ ᱛᱮᱜᱮ, ᱟᱵᱚᱣᱟᱜ ᱥᱚᱢᱟᱡᱽ ᱵᱚᱱ ᱵᱟᱹᱲᱤᱡ ᱠᱮᱫᱟ ᱵᱚᱱ᱾ ᱚᱱᱟ ᱥᱟᱶ ᱥᱟᱶᱛᱮ ᱟᱨ ᱪᱮᱫ ᱵᱟᱹᱲᱤᱡ ᱮᱱᱟ ᱵᱟᱲᱟᱭᱟᱵᱚᱱ? ᱟᱨᱚ ᱡᱟᱦᱟᱸᱭ ᱵᱟᱹᱵᱩ ᱠᱚ ᱢᱮᱱᱟᱜ ᱠᱚᱣᱟ, ᱟᱵᱚ ᱥᱟᱱᱛᱟᱲ ᱵᱟᱫ ᱠᱟᱛᱮ ᱡᱟᱦᱟᱸᱭ ᱵᱟᱹᱵᱩ ᱠᱚ ᱪᱮᱛᱟᱱ ᱨᱮ ᱢᱮᱱᱟᱜ ᱠᱚᱣᱟ, ᱪᱟᱦᱮ ᱨᱟᱡᱽᱟᱹᱨᱤ ᱦᱩᱭᱩᱜ, ᱪᱟᱦᱮ ᱱᱚᱣᱟ ᱡᱟᱦᱟᱸ ᱠᱚ ᱢᱮᱛᱟᱜ ᱠᱟᱱᱟ ᱥᱚᱨᱠᱟᱨᱤ ᱠᱚᱨᱢᱚᱪᱟᱨᱤ ᱨᱮᱱ ᱦᱚᱲ ᱠᱚ, ᱟᱫᱚ ᱩᱱᱠᱩ ᱡᱚᱠᱷᱚᱱ ᱠᱚ ᱵᱟᱲᱟᱭ ᱧᱟᱢ ᱠᱟᱫᱟ ᱠᱚ ᱱᱚᱣᱟ ᱠᱚ ᱠᱟᱛᱷᱟ ᱠᱚ, ᱩᱱ ᱥᱚᱢᱚᱭ ᱫᱚ ᱟᱵᱚ ᱥᱟᱱᱛᱟᱲ ᱦᱚᱲ ᱯᱨᱚᱛᱤ ᱯᱟᱹᱛᱭᱟᱹᱣ ᱟᱫᱚᱜ ᱠᱟᱱᱟ᱾ ᱟᱨᱚ ᱯᱟᱹᱛᱭᱟᱹᱣ ᱡᱚᱜᱟᱣ ᱛᱮ ᱚᱱᱠᱟ ᱜᱮ ᱥᱮᱨᱢᱟ ᱯᱚᱨ ᱥᱮᱨᱢᱟ ᱥᱚᱢᱚᱭ ᱞᱟᱜᱟᱜ ᱠᱟᱱᱟ᱾ ᱛᱟᱦᱞᱮ ᱚᱱᱮ ᱡᱮ ᱥᱮᱨᱢᱟ ᱯᱚᱨ ᱥᱮᱨᱢᱟ ᱥᱚᱢᱚᱭ ᱞᱟᱜᱟᱜ ᱠᱟᱱᱟ, ᱚᱱᱟ ᱫᱚ ᱧᱩᱛᱟᱹᱛ ᱨᱮᱜᱮ ᱵᱚᱱ ᱫᱚᱦᱚ ᱠᱟᱫᱟ ᱵᱚᱱ ᱟᱵᱚᱣᱟᱜ ᱥᱟᱶᱛᱟ ᱥᱚᱢᱟᱡᱽ᱾ ᱛᱚ ᱱᱚᱣᱟ ᱠᱤ ᱥᱟᱹᱨᱤ ᱦᱩᱭᱩᱜ ᱠᱟᱱᱟ, ᱥᱟᱹᱦᱤ ᱦᱩᱭᱩᱜ ᱠᱟᱱᱟ? ᱚᱱᱟ ᱠᱷᱟᱹᱛᱤᱨ ᱛᱤᱧ ᱞᱟᱹᱭᱟ, ᱠᱟᱛᱷᱟ ᱜᱮ ᱨᱟᱹᱜᱤᱭᱟᱜ ᱯᱮ, ᱤᱧ ᱫᱚ ᱟᱞᱚᱯᱮ ᱨᱟᱹᱜᱤᱭᱟᱹᱧᱟ᱾ ᱟᱨ ᱟᱵᱚᱣᱟᱜ ᱡᱟᱦᱟᱸ ᱥᱚᱢᱟᱡᱽ ᱨᱮ ᱱᱚᱝᱠᱟᱱ ᱠᱚ ᱢᱮᱱᱟᱜ ᱠᱚᱣᱟ, ᱱᱩᱠᱩ ᱠᱚ ᱞᱟᱹᱜᱤᱫ ᱫᱚ ᱠᱟᱹᱴᱤᱡ ᱪᱩᱞᱩᱝ ᱥᱟᱯᱷᱟᱭ ᱚᱵᱷᱤᱡᱟᱱ ᱞᱟᱹᱜᱤᱫ ᱩᱰᱩᱠᱚᱜ ᱛᱟᱵᱚᱱ ᱯᱮ᱾ ᱥᱚᱝᱜᱚᱴᱷᱚᱱ ᱠᱚ ᱴᱷᱮᱡ ᱱᱚᱣᱟ ᱜᱮ ᱤᱧᱟᱹᱜ ᱱᱮᱦᱚᱨ ᱠᱟᱱᱟ᱾ ᱵᱟᱠᱷᱟᱡ ᱫᱚ ᱛᱮᱦᱮᱧ ᱟᱵᱚ ᱵᱚᱱ ᱵᱟᱲᱟᱭᱟ, ᱟᱭᱢᱟ ᱟᱱᱫᱳᱞᱚᱱ ᱦᱩᱭᱩᱜ ᱠᱟᱱᱟ, ᱡᱷᱚᱛᱚ ᱵᱚᱱ ᱮᱲᱮᱜᱼᱟ᱾ ᱥᱟᱹᱨᱤ ᱠᱟᱛᱷᱟᱧ ᱞᱟᱹᱭᱫᱟ, ᱱᱚᱣᱟ ᱫᱚ ᱮᱲᱮ ᱜᱮ᱾ ᱡᱮᱢᱚᱱ ᱟᱹᱫᱤᱵᱟᱹᱥᱤ ᱠᱚᱞᱭᱟᱱ ᱥᱚᱢᱤᱛᱤ, ᱱᱚᱣᱟ ᱥᱚᱝᱜᱚᱴᱷᱚᱱ ᱨᱮᱱ ᱡᱷᱚᱛᱚ ᱞᱟᱹᱣᱲᱤᱭᱟᱹ ᱠᱚᱜᱮ ᱟᱹᱰᱤ ᱟᱹᱰᱤ ᱥᱟᱨᱦᱟᱣ᱾ ᱛᱤᱱᱟᱹᱜ ᱠᱚᱥᱴᱚ ᱠᱟᱛᱮ ᱡᱚᱠᱷᱚᱱ ᱜᱮᱯᱮ ᱧᱮᱞ ᱧᱟᱢᱚᱜᱼᱟ ᱯᱮ, ᱥᱟᱹᱨᱤᱜᱮ ᱟᱯᱮ ᱠᱚ ᱛᱟᱭᱚᱢ ᱨᱮ ᱥᱮ ᱟᱵᱚ ᱠᱚ ᱛᱟᱭᱚᱢ ᱨᱮ ᱚᱱᱠᱟ ᱞᱮᱠᱟ ᱚᱠᱚᱭ ᱦᱚᱲ ᱦᱚᱸ ᱵᱟᱹᱱᱩᱜ ᱠᱚᱣᱟ᱾ ᱮᱠᱞᱟ ᱜᱮᱯᱮ ᱪᱟᱞᱟᱣ ᱟᱠᱟᱱᱟ ᱴᱩᱣᱟᱹᱨ ᱜᱤᱫᱽᱨᱟᱹ ᱞᱮᱠᱟ, ᱚᱠᱟᱨᱮ DM ᱴᱷᱮᱱ, ᱚᱠᱟᱨᱮ SDO ᱴᱷᱮᱱ, ᱚᱠᱟ ᱨᱮᱫᱚ ᱯᱩᱞᱤᱥ ᱛᱷᱟᱱᱟ ᱨᱮ ᱰᱮᱯᱩᱴᱮᱥᱚᱱ ᱯᱮ ᱮᱢᱮᱫ ᱛᱟᱵᱚᱱᱟ᱾ ᱥᱟᱹᱨᱤᱜᱮ ᱚᱱᱟ ᱨᱮᱭᱟᱜ ᱯᱷᱚᱞᱥᱚᱨᱩᱯ ᱧᱮᱞ ᱧᱟᱢᱚᱜ ᱠᱟᱱᱟ, ᱟᱭᱢᱟ ᱯᱷᱮᱠ ST certificate ᱠᱚᱦᱚᱸ ᱵᱟᱫᱚᱜ ᱠᱟᱱᱟ, ᱵᱟᱹᱛᱤᱞᱚᱜ ᱠᱟᱱᱟ, ᱪᱟᱹᱠᱨᱤ ᱠᱷᱚᱱ ᱦᱚᱸᱠᱚ ᱵᱚᱨᱠᱷᱟᱥᱛᱚᱭᱮᱫ ᱠᱚᱣᱟ᱾ ᱚᱱᱠᱟᱜᱮ ᱟᱨᱚ ᱞᱟᱹᱭ ᱞᱟᱜᱟᱜᱼᱟ, ᱥᱟᱨᱦᱟᱣ ᱞᱟᱜᱟᱜᱼᱟ ᱫᱤᱥᱚᱢ ᱟᱹᱫᱤᱵᱟᱹᱥᱤ ᱜᱟᱶᱛᱟ ᱨᱮᱱ ᱱᱩᱠᱩ ᱞᱟᱹᱣᱲᱤᱭᱟᱹ ᱠᱚ, ᱩᱱᱠᱩ ᱦᱚᱸ ᱟᱠᱚ ᱞᱮᱠᱟᱛᱮ ᱫᱩᱲᱩᱵ ᱟᱠᱟᱱ ᱠᱚ ᱟᱭᱢᱟ ᱫᱤᱱ ᱫᱷᱚᱨᱮ, ᱟᱭᱢᱟ ᱠᱤᱪᱷᱩ ᱠᱟᱹᱢᱤ ᱨᱮ ᱠᱟᱹᱢᱤᱭᱮᱫ ᱜᱮᱭᱟ ᱠᱚ᱾ ᱠᱚᱢ ᱵᱮᱥᱤ ᱠᱚ ᱡᱷᱚᱛᱚ ᱨᱚᱠᱚᱢᱟᱜ ᱜᱮ ᱠᱟᱹᱢᱤ ᱠᱟᱹᱢᱤᱛᱮ ᱟᱭᱢᱟ ᱱᱟᱯᱟᱭ ᱠᱟᱹᱢᱤ ᱦᱚᱸ ᱦᱩᱭᱩᱜ ᱠᱟᱱᱟ, ᱚᱠᱟ ᱥᱚᱢᱚᱭ ᱫᱚ ᱠᱟᱹᱴᱤᱡ ᱫᱚ ᱯᱟᱪᱮᱫ ᱫᱚ ᱵᱷᱩᱞ ᱵᱷᱨᱟᱱᱛᱤ ᱦᱚᱸ ᱦᱩᱭᱩᱜ ᱠᱟᱱᱟ, ᱦᱩᱭ ᱦᱚᱸ ᱫᱟᱲᱮᱭᱟᱜ ᱜᱮᱭᱟ ᱠᱟᱹᱢᱤ ᱠᱟᱹᱢᱤᱛᱮ᱾ ᱚᱱᱠᱟᱜᱮ ᱟᱨᱚ ᱢᱮᱱᱟᱜᱼᱟ ᱡᱟᱦᱟᱸ ᱥᱚᱝᱜᱚᱴᱷᱚᱱ, ᱚᱱᱠᱟᱧ ᱞᱟᱹᱭ ᱫᱟᱲᱮᱭᱟᱜᱼᱟ, ᱱᱚᱣᱟ ᱠᱳᱚᱨᱰᱤᱱᱮᱥᱚᱱ ᱠᱚᱢᱤᱴᱤ, ᱱᱩᱠᱩ ᱦᱚᱸ ᱟᱭᱢᱟ ᱟᱭᱢᱟ ᱥᱟᱨᱦᱟᱣ᱾ ᱪᱮᱫᱟᱜ ᱥᱮ ᱟᱠᱚ ᱞᱮᱠᱟᱛᱮ ᱟᱭᱢᱟ ᱠᱤᱪᱷᱩ ᱡᱤᱱᱤᱥ ᱜᱮ ᱱᱚᱝᱠᱟ ᱠᱚ ᱥᱟᱵ ᱨᱟᱠᱟᱵ ᱟᱠᱟᱫᱟ᱾ ᱚᱱᱟ ᱥᱟᱶ ᱥᱟᱶᱛᱮ ᱟᱨᱚ ᱱᱤᱛᱚᱜ ᱠᱟᱹᱴᱤᱡ ᱪᱩᱞᱩᱝ ᱱᱚᱝᱠᱟ ᱥᱟᱨᱦᱟᱣ ᱨᱮ ᱢᱮᱱᱟᱜᱼᱟ, ᱡᱟᱦᱟᱸ ᱫᱚ ᱦᱟᱸᱜ ᱠᱩᱞᱴᱤ ᱚᱧᱪᱚᱞ ᱨᱮ ᱠᱤᱪᱷᱩ ᱥᱚᱝᱜᱚᱴᱷᱚᱱ ᱠᱚ ᱢᱮᱱᱟᱜᱼᱟ᱾ ᱡᱚᱛᱚ ᱥᱚᱝᱜᱚᱴᱷᱚᱱ ᱨᱮᱱᱟᱜ ᱧᱩᱛᱩᱢ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱡᱚᱛᱚ ᱥᱚᱝᱜᱚᱴᱷᱚᱱ ᱜᱮ ᱟᱹᱰᱤ ᱱᱟᱯᱟᱭ ᱜᱮᱠᱚ ᱠᱟᱹᱢᱤᱭᱟ᱾ ᱠᱤᱱᱛᱩ ᱱᱚᱜᱼᱚᱭ ᱡᱮ ᱢᱤᱫᱴᱤᱡ ᱵᱟᱨᱭᱟ ᱱᱚᱜᱼᱚ ᱱᱚᱝᱠᱟᱱ ᱦᱚᱲ ᱢᱮᱱᱟᱜ ᱠᱚᱣᱟ, ᱱᱩᱠᱩ ᱜᱮᱠᱚ ᱦᱩᱭᱩᱜ ᱠᱟᱱᱟ ᱵᱷᱟᱭᱨᱟᱥ᱾ ᱚᱱᱟ ᱥᱟᱶ ᱥᱟᱶᱛᱮ ᱥᱟᱹᱨᱤᱜᱮ ᱟᱨ ᱢᱤᱫᱴᱤᱡ ᱠᱚᱢᱤᱴᱤ ᱢᱮᱱᱟᱭᱟ, ᱩᱱᱤ ᱦᱚᱸ ᱟᱹᱰᱤ ᱱᱟᱯᱟᱭ ᱱᱮᱛᱟᱨ ᱥᱟᱯᱲᱟᱣ ᱮᱫᱟᱭ ᱥᱮ ᱥᱚᱢᱟᱡᱽ ᱞᱟᱦᱟᱱᱛᱤ ᱞᱟᱹᱜᱤᱫ ᱮ ᱠᱟᱹᱢᱤ ᱦᱚᱨᱟᱭ ᱞᱟᱦᱟ ᱤᱫᱤᱭᱮᱫᱟᱭ᱾ ᱜᱮᱞᱵᱟᱨ ᱵᱩᱨᱩ ᱢᱟᱨᱟᱝ ᱵᱩᱨᱩ ᱵᱚᱸᱜᱟ ᱵᱩᱨᱩ ᱛᱷᱟᱱ ᱠᱚᱢᱤᱴᱤ, ᱩᱱᱤ ᱦᱚᱸ ᱟᱹᱰᱤ ᱟᱹᱰᱤ ᱥᱟᱨᱦᱟᱣ᱾ ᱚᱱᱟ ᱥᱟᱶ ᱥᱟᱶᱛᱮ ᱡᱟᱦᱟᱸ ᱚᱱᱟ ᱫᱚ 22 ᱢᱚᱣᱡᱟ ᱠᱚ ᱢᱮᱛᱟᱜ ᱠᱟᱱᱟ, ᱚᱱᱟ ᱥᱟᱶᱛᱮ ᱟᱨᱚ ᱟᱭᱢᱟ ᱠᱚ ᱢᱮᱱᱟᱜ ᱠᱚᱣᱟ, ᱡᱷᱚᱛᱚ ᱠᱚᱜᱮ ᱥᱟᱨᱦᱟᱣ᱾ ᱠᱤᱱᱛᱩ ᱱᱚᱣᱟ ᱠᱚ ᱛᱟᱞᱟ ᱨᱮᱜᱮ ᱥᱮ ᱱᱚᱣᱟ ᱠᱚ ᱢᱚᱫᱽᱫᱷᱮ ᱨᱮᱜᱮ ᱠᱤᱪᱷᱩ ᱢᱮᱱᱟᱜ ᱠᱚᱣᱟ ᱱᱚᱝᱠᱟᱱ ᱦᱚᱲ, ᱡᱟᱦᱟᱸᱭ ᱠᱚᱫᱚ ᱥᱚᱢᱟᱡᱽ ᱨᱮᱭᱟᱜ ᱩᱭᱦᱟᱹᱨ ᱫᱚ ᱵᱟᱹᱱᱩᱜ ᱛᱟᱠᱚᱣᱟ, ᱞᱟᱦᱟᱱᱛᱤ ᱨᱮᱭᱟᱜ ᱩᱭᱦᱟᱹᱨ ᱵᱟᱹᱱᱩᱜ ᱛᱟᱠᱚᱣᱟ, ᱥᱮᱞᱯᱷᱤᱥ ᱮᱠ ᱱᱚᱢᱵᱚᱨ ᱜᱮᱭᱟ ᱠᱚ᱾ ᱛᱟᱦᱚᱞᱮ ᱠᱷᱟᱡ ᱤᱧ ᱱᱚᱣᱟ ᱠᱟᱛᱷᱟᱧ ᱞᱟᱹᱭᱟ, ᱢᱟ ᱟᱨᱚ ᱥᱚᱝᱜᱚᱴᱷᱚᱱ ᱠᱚ ᱡᱟᱦᱟᱸᱭ ᱠᱚ ᱵᱟᱹᱧ ᱩᱭᱦᱟᱹᱨ ᱫᱟᱲᱮᱭᱟᱜ ᱯᱮᱭᱟ, ᱟᱞᱚᱯᱮ ᱨᱟᱹᱜᱤᱜ ᱛᱟᱵᱚᱱᱟ᱾ ᱦᱮᱸ, ᱱᱚᱣᱟ ᱯᱩᱨᱟᱹ ᱵᱮᱝᱜᱚᱞ, ᱵᱟᱝᱜᱟᱞ ᱛᱚᱞᱟᱴ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱥᱮ ᱱᱚᱣᱟ ᱡᱷᱟᱲᱠᱷᱚᱸᱰ ᱨᱮ ᱛᱤᱱᱟᱹᱜ ᱜᱟᱱ ᱢᱮᱱᱟᱜ ᱵᱚᱱᱟ, ᱥᱮ ᱱᱚᱣᱟ ᱩᱲᱤᱥᱥᱟ ᱨᱮ ᱢᱮᱱᱟᱜ ᱵᱚᱱᱟ, ᱥᱮ ᱟᱨᱚ ᱦᱤᱨᱤᱡ ᱯᱟᱹᱥᱤᱨ ᱦᱟᱱᱛᱮ ᱱᱟᱛᱮ ᱨᱮ ᱢᱮᱱᱟᱜ ᱵᱚᱱᱟ, ᱥᱮ ᱫᱤᱥᱚᱢ ᱵᱟᱭᱨᱮ ᱨᱮᱦᱚᱸ ᱢᱮᱱᱟᱜ ᱵᱚᱱᱟ, ᱱᱩᱠᱩ ᱠᱚ ᱱᱚᱜᱼᱚᱭ ᱡᱮ ᱱᱚᱜᱼᱚᱭ ᱫᱚᱢᱮ ᱯᱮ ᱠᱩᱨᱩᱢᱩᱴᱩᱭᱮᱫ ᱛᱟᱵᱚᱱᱟ, ᱛᱟᱦᱚᱞᱮ ᱛᱚ ᱡᱷᱚᱛᱚ ᱜᱮ ᱵᱮᱨᱛᱷᱚ ᱜᱮᱭᱟ᱾ ᱟᱵᱚ ᱡᱩᱫᱤ ᱱᱤᱡᱮᱨᱟᱜ ᱚᱲᱟᱜ ᱫᱩᱣᱟᱹᱨ ᱜᱮ ᱥᱟᱯᱷᱟ ᱥᱩᱛᱨᱟᱹ ᱵᱟᱵᱚᱱ ᱫᱚᱦᱚ ᱫᱟᱲᱮᱭᱟᱜᱼᱟ, ᱛᱟᱦᱚᱞᱮ ᱟᱵᱚ ᱠᱤ ᱵᱚᱱ ᱞᱟᱦᱟ ᱫᱟᱲᱮᱭᱟᱜᱼᱟ? ᱛᱚ ᱤᱧᱟᱹᱜ ᱠᱟᱛᱷᱟ ᱱᱚᱣᱟ ᱠᱤ ᱵᱟᱝ ᱡᱚᱛᱷᱟᱛᱟ? ᱱᱚᱣᱟ ᱠᱟᱛᱷᱟ ᱜᱮ ᱟᱯᱮ ᱠᱚ ᱴᱷᱮᱱ ᱛᱮᱦᱮᱧ ᱟᱹᱜᱩ ᱥᱚᱫᱚᱨ ᱞᱟᱹᱜᱤᱫ ᱤᱧ ᱦᱮᱡ ᱟᱠᱟᱱᱟ᱾ ᱤᱧ ᱫᱚ ᱚᱠᱚᱭ ᱴᱷᱮᱱ ᱦᱚᱸ ᱨᱟᱹᱜᱤ ᱵᱟᱹᱱᱩᱜ ᱛᱤᱧᱟᱹ, ᱥᱩᱫᱷᱩ ᱮᱱᱟᱞᱟᱭᱤᱥ ᱠᱟᱛᱮ ᱧᱮᱞ ᱧᱟᱢ ᱟᱠᱟᱱᱟ, ᱫᱤᱨᱜᱷᱚᱫᱤᱱ ᱮᱱᱟᱞᱟᱭᱤᱥ ᱠᱟᱛᱮ ᱧᱮᱞ ᱧᱟᱢ ᱮᱱᱟ ᱱᱚᱣᱟ ᱡᱤᱱᱤᱥ ᱜᱮ, ᱥᱮ ᱟᱵᱚ ᱦᱚᱸ ᱠᱤᱪᱷᱩ ᱡᱟᱭᱜᱟ ᱨᱮ ᱠᱟᱹᱢᱤ ᱠᱟᱛᱮ ᱱᱚᱣᱟ ᱠᱚᱵᱚᱱ ᱧᱮᱞ ᱧᱟᱢ ᱠᱮᱫᱟ ᱵᱚᱱ᱾ ᱥᱟᱹᱨᱤᱜᱮ ᱠᱟᱹᱢᱤᱭᱟᱱ ᱦᱚᱲ ᱫᱚᱠᱚ ᱠᱟᱹᱢᱤ ᱜᱩᱡᱩᱜ ᱠᱟᱱᱟ, ᱟᱨ ᱞᱩᱴᱩᱡ ᱟᱱ ᱦᱚᱲ ᱫᱚᱠᱚ ᱞᱩᱴᱩᱡ ᱠᱟᱛᱮᱫ ᱠᱚ ᱪᱟᱞᱟᱜ ᱠᱟᱱᱟ ᱠᱚ᱾ ᱜᱩᱡᱩᱜ ᱦᱚᱲ ᱦᱚᱸ ᱵᱟᱝ ᱠᱚ ᱵᱟᱹᱜᱤᱭᱟᱭ ᱠᱟᱱᱟ ᱞᱩᱴᱩᱡ ᱞᱟᱹᱜᱤᱫ, ᱟᱵᱚᱨᱮᱱ ᱥᱚᱢᱟᱡᱽ ᱥᱤᱵᱚᱲ ᱞᱟᱹᱜᱤᱫ᱾ ᱟᱨ ᱱᱤᱛᱚᱜ ᱫᱚ ᱟᱵᱚᱣᱟᱜ ᱥᱚᱢᱟᱡᱽ ᱥᱤᱵᱚᱲ ᱞᱟᱹᱜᱤᱫ ᱫᱚ ᱵᱟᱭᱨᱮ ᱨᱮᱱ ᱦᱚᱲ ᱫᱚ ᱵᱟᱝ, ᱱᱤᱛᱚᱜ ᱫᱚ ᱟᱵᱚ ᱜᱮ ᱟᱵᱚᱣᱟᱜ ᱥᱚᱢᱟᱡᱽ ᱵᱚᱱ ᱥᱤᱵᱚᱲ ᱮᱫᱟ, ᱥᱟᱶᱛᱟ ᱥᱤᱵᱚᱲᱤᱭᱟᱹ ᱵᱚᱱ ᱦᱩᱭ ᱠᱟᱱᱟ᱾ ᱦᱮᱸ, ᱟᱫᱚ ᱢᱟ ᱵᱩᱡᱽ ᱛᱟᱵᱚᱱ ᱯᱮ᱾ ᱟᱨ ᱵᱟᱠᱷᱟᱡ ᱫᱚ ᱱᱚᱜᱼᱚᱭ ᱡᱟᱦᱟᱸ ᱛᱤᱱᱟᱹᱜ ᱥᱚᱝᱜᱚᱴᱷᱚᱱ ᱜᱮᱵᱚᱱ ᱠᱩᱨᱩᱢᱩᱴᱩᱭ ᱫᱟᱵᱚᱱ, ᱟᱵᱚᱣᱟᱜ ᱠᱤᱱᱛᱩ ᱠᱳᱱᱳ ᱞᱟᱵᱷ ᱵᱟᱝ ᱦᱩᱭᱩᱜᱼᱟ᱾ ᱡᱩᱫᱤ ᱤᱧ ᱮᱲᱮᱧ ᱞᱟᱹᱭᱫᱟ, ᱢᱤᱫ ᱫᱤᱱ ᱱᱚᱣᱟ ᱠᱟᱛᱷᱟ ᱯᱮ ᱞᱩᱛᱩᱨ ᱨᱮᱯᱮ ᱨᱮᱵᱮᱫ ᱫᱚᱦᱚ ᱠᱟᱜ ᱛᱟᱵᱚᱱᱟ᱾ ᱞᱩᱛᱩᱨ ᱨᱮ ᱨᱮᱵᱮᱫ ᱫᱚᱦᱚ ᱠᱟᱛᱮ ᱟᱯᱮ ᱱᱚᱣᱟ ᱡᱤᱱᱤᱥ ᱯᱮ ᱫᱤᱥᱟᱹ ᱦᱩᱫᱤᱥᱟᱯᱮ, ᱟᱨ ᱫᱤᱥᱟᱹ ᱦᱩᱫᱤᱥ ᱠᱟᱛᱮ ᱩᱱ ᱥᱚᱢᱚᱭ ᱱᱚᱣᱟ ᱠᱟᱛᱷᱟ ᱤᱧ ᱴᱷᱮᱡ ᱯᱮ ᱞᱟᱹᱭᱟᱯᱮ, ᱥᱟᱹᱨᱤ ᱥᱮ ᱮᱲᱮ ᱠᱟᱛᱷᱟ ᱠᱟᱱᱟ᱾ ᱠᱤᱪᱷᱩ ᱠᱤᱪᱷᱩ ᱦᱚᱲ ᱱᱤᱡᱮᱨᱟᱜ ᱵᱟᱥᱛᱚᱵ ᱠᱟᱹᱢᱤ ᱥᱮ ᱜᱮᱭᱟᱱ ᱵᱟᱝ ᱛᱟᱦᱮᱸ ᱠᱷᱟᱹᱛᱤᱨ ᱛᱮ ᱱᱚᱣᱟ ᱫᱚ ᱦᱩᱭᱩᱜ ᱠᱟᱱᱟ᱾ ᱟᱨ ᱵᱟᱝ ᱠᱚ ᱞᱟᱹᱭᱟ, ᱟᱵᱚ ᱨᱟᱹᱜᱤ ᱛᱮᱵᱚᱱ ᱵᱟᱹᱜᱤ ᱟᱠᱟᱫ ᱠᱚᱣᱟ ᱚᱠᱚᱭ? ᱱᱤᱢ ᱯᱮ ᱵᱟᱲᱟᱭ ᱛᱟᱵᱚᱱᱟ? ᱱᱤᱢ ᱫᱚ ᱪᱮᱫ ᱞᱮᱠᱟ? ᱦᱮᱲᱮᱢ ᱜᱮᱭᱟ? ᱡᱷᱟᱞᱟ, ᱢᱟᱱᱮ ᱦᱮᱵᱦᱮᱫᱼᱟ, ᱥᱮ ᱱᱚᱣᱟ, ᱚᱱᱟ ᱫᱚ ᱡᱩᱫᱟᱹ ᱢᱟᱪᱷᱟ ᱜᱮᱭᱟ? ᱦᱮᱸ ᱥᱮ ᱵᱟᱝ? ᱛᱚ ᱱᱤᱢ ᱫᱚ ᱛᱤᱥ ᱦᱚᱸ ᱵᱟᱝᱜᱮ ᱥᱤᱵᱤᱞᱟ, ᱫᱚᱢᱮ ᱦᱟᱲᱦᱟᱫᱼᱟ᱾ ᱛᱚ ᱚᱱᱟ ᱱᱤᱢ ᱨᱮᱭᱟᱝ ᱫᱚᱢᱮ ᱜᱩᱱ ᱛᱟᱦᱮᱱᱟ᱾ ᱱᱚᱣᱟ ᱩᱫᱟᱦᱚᱨᱚᱱ ᱨᱮᱭᱟᱝ ᱠᱟᱛᱷᱟ ᱫᱚ ᱱᱚᱣᱟ ᱜᱮ ᱠᱟᱱᱟ, ᱟᱵᱚ ᱡᱟᱦᱟᱸᱭ ᱠᱚᱣᱟᱜ ᱠᱟᱛᱷᱟ ᱟᱹᱰᱤ ᱡᱳᱨ ᱜᱮ ᱦᱟᱹᱥᱩ ᱵᱚᱱᱟ, ᱩᱱᱠᱩ ᱠᱚᱣᱟᱜ ᱠᱟᱛᱷᱟ ᱨᱮ ᱫᱟᱲᱮ ᱛᱟᱦᱮᱱᱟ᱾ ᱟᱨ ᱩᱱᱠᱩ ᱦᱚᱲ ᱜᱮ ᱞᱟᱦᱟ ᱥᱮᱫ ᱠᱚ ᱤᱫᱤ ᱫᱟᱲᱮᱭᱟᱜᱼᱟ ᱠᱚ ᱡᱚᱛᱚ ᱡᱤᱱᱤᱥ᱾ ᱡᱮᱢᱚᱱ ᱟᱵᱚ ᱵᱚᱱ ᱵᱟᱲᱟᱭᱟ, ᱚᱲᱟᱜ ᱨᱮ ᱡᱟᱦᱟᱸᱭ ᱦᱟᱲᱟᱢᱵᱟ, ᱡᱟᱦᱟᱸᱭ ᱵᱩᱰᱤ ᱜᱚ ᱫᱚᱢᱮ ᱠᱤᱱ ᱮᱜᱮᱨᱟᱠᱤᱱ, ᱩᱱᱠᱤᱱ ᱜᱮ ᱠᱤᱱᱛᱩ ᱡᱚᱛᱚ ᱠᱷᱚᱱᱟᱜ ᱢᱚᱡᱽ ᱦᱚᱲ ᱠᱟᱱᱟ ᱠᱤᱱ᱾ ᱚᱱᱟ ᱫᱚ ᱡᱚᱠᱷᱚᱱ ᱵᱟᱭ ᱛᱟᱦᱮᱱᱟ, ᱛᱚᱠᱷᱚᱱ ᱵᱚᱱ ᱫᱤᱥᱟᱹ ᱨᱩᱣᱟᱹᱲᱟ᱾ ᱚᱱᱠᱟᱜᱮ ᱟᱵᱚᱣᱟᱜ ᱥᱚᱢᱟᱡᱽ ᱨᱮ ᱡᱟᱦᱟᱸᱭ ᱱᱩᱠᱩ ᱪᱤᱠᱚᱱ ᱪᱟᱠᱚᱱ ᱪᱩᱠᱩᱲ ᱪᱩᱠᱩᱲ ᱢᱚᱡᱽ ᱜᱮ ᱮᱠᱫᱚᱢ ᱪᱮᱫ ᱠᱚ ᱞᱟᱹᱭᱟ ᱠᱚ, ᱵᱨᱮᱰ ᱨᱮ ᱢᱟᱠᱷᱚᱱ ᱢᱟᱨᱟᱣ ᱠᱟᱛᱮᱫ, ᱥᱮ ᱡᱟᱦᱟᱸ ᱵᱚᱱ ᱢᱮᱛᱟᱜ ᱠᱟᱱᱟ ᱢᱚᱫᱷᱩ ᱟᱛᱮᱫ ᱠᱟᱛᱷᱟ ᱠᱚ ᱨᱚᱲᱟ ᱠᱚ, ᱱᱩᱜᱼᱩ ᱱᱩᱠᱩ ᱞᱮᱠᱟᱱ ᱚᱸᱡᱽᱨᱟ ᱦᱚᱲ ᱫᱚ ᱢᱮᱫᱴᱮᱡ ᱠᱷᱟᱱ ᱢᱮᱫᱴᱮᱡ ᱦᱚᱸ ᱵᱟᱹᱱᱩᱜ ᱠᱚᱣᱟ᱾ ᱤᱧ ᱯᱟᱪᱮᱫ ᱱᱚᱣᱟ ᱤᱭᱩᱴᱤᱭᱩᱵᱽ ᱛᱟᱞᱟᱛᱮ ᱥᱮ ᱥᱳᱥᱟᱞ ᱢᱤᱰᱤᱭᱟ ᱛᱟᱞᱟᱛᱤᱧ ᱞᱟᱹᱭᱮᱫ ᱛᱮ ᱩᱱᱠᱩ ᱠᱚᱫᱚ ᱦᱟᱹᱥᱩ ᱠᱚᱣᱟ, ᱠᱤᱱᱛᱩ ᱱᱚᱣᱟ ᱜᱮ ᱛᱤᱦᱤᱧ ᱡᱩᱫᱤ ᱥᱤᱱᱮᱢᱟ ᱨᱮᱭᱟᱝ ᱰᱟᱭᱞᱚᱜᱽ ᱦᱩᱭ ᱠᱚᱜᱼᱟ, ᱠᱤᱝᱵᱟ ᱱᱚᱣᱟ ᱡᱟᱛᱨᱟ ᱨᱮᱭᱟᱝ ᱰᱟᱭᱞᱚᱜᱽ ᱦᱩᱭ ᱠᱚᱜᱼᱟ, ᱮᱱᱠᱷᱟᱱ ᱦᱚᱲ ᱟᱵᱚ ᱱᱚᱣᱟ ᱪᱮᱫ ᱞᱮᱠᱟ ᱢᱤᱫᱴᱮᱡ ᱰᱟᱭᱞᱚᱜᱽ ᱢᱮᱱᱛᱮ ᱨᱟᱹᱥᱠᱟᱹ ᱠᱟᱛᱮᱫ ᱟᱵᱚ ᱱᱚᱣᱟ ᱠᱟᱛᱷᱟ ᱵᱚᱱ ᱦᱟᱹᱥᱤ ᱴᱷᱟᱴᱴᱟ ᱠᱟᱜ ᱠᱮᱭᱟ᱾ ᱟᱨ ᱡᱟᱦᱟᱸᱭ ᱫᱚ ᱱᱚᱜᱼᱚ ᱱᱚᱝᱠᱟ ᱮᱠᱫᱚᱢ ᱪᱤᱠᱚᱱ ᱪᱟᱠᱚᱱ ᱪᱩᱠᱩᱲ ᱪᱩᱠᱩᱲ, ᱮᱠᱫᱚᱢ ᱢᱚᱡᱽ ᱜᱮ ᱵᱨᱮᱰ ᱢᱟᱠᱷᱟᱣ ᱟᱛᱮᱫ, ᱵᱨᱮᱰ ᱨᱮ ᱢᱟᱠᱷᱚᱱ ᱢᱟᱠᱷᱟᱣ ᱟᱛᱮᱫ, ᱢᱟᱱᱮ, ᱟᱨ ᱚᱱᱮ ᱢᱚᱫᱷᱩ ᱢᱟᱠᱷᱟᱣ ᱟᱛᱮᱫ ᱠᱚ ᱨᱚᱲᱟ ᱠᱚ, ᱩᱱᱠᱩ ᱱᱤᱛᱚᱜ ᱫᱚ ᱱᱚᱣᱟ ᱥᱳᱥᱟᱞ ᱢᱤᱰᱤᱭᱟ ᱛᱟᱞᱟᱛᱮ ᱢᱤᱫᱴᱮᱡ ᱜᱟᱞᱢᱟᱨᱟᱣ ᱠᱟᱛᱷᱟ ᱞᱟᱹᱭ ᱠᱷᱟᱹᱛᱤᱨ ᱛᱮ ᱩᱱᱠᱩᱣᱟᱜ ᱫᱚ ᱠᱤᱱᱛᱩ ᱚᱵᱚᱥᱥᱳᱭ ᱜᱮ, ᱚᱵᱚᱥᱥᱳᱭ ᱜᱮ ᱩᱱᱠᱩᱣᱟᱜ ᱫᱚ ᱚᱲᱮᱡᱚᱜ ᱠᱟᱱ ᱛᱟᱠᱚᱣᱟ᱾ ᱤᱧ ᱫᱩᱧ ᱞᱟᱹᱭᱟ, ᱥᱮ ᱱᱚᱣᱟ ᱜᱮ ᱢᱤᱫᱴᱤᱡ ᱠᱟᱛᱷᱟᱧ ᱞᱟᱹᱭ ᱛᱟᱵᱚᱱᱟ, ᱚᱱᱠᱟᱱ ᱦᱚᱲ ᱠᱚᱫᱚ ᱥᱟᱺᱜᱤᱧ ᱠᱚᱢᱟ ᱵᱚᱱ ᱵᱟᱲᱮ᱾ ᱛᱚᱵᱮ ᱜᱮ ᱟᱵᱚᱣᱟᱜ ᱥᱚᱢᱟᱡᱽ ᱡᱤᱭᱟᱹᱲ ᱟᱨ ᱦᱟᱹᱨᱭᱟᱹᱲ ᱜᱮ ᱛᱟᱦᱮᱱᱟ, ᱵᱟᱠᱷᱟᱡ ᱵᱟᱝ ᱛᱟᱦᱮᱱᱟ᱾ ᱛᱤᱥ ᱠᱷᱟᱡ ᱛᱤᱥ ᱦᱚᱸ ᱵᱟᱝ ᱛᱟᱦᱮᱱᱟ᱾ ᱩᱱᱠᱩ ᱠᱚ ᱦᱤᱡᱩᱜ ᱟᱠᱚ ᱢᱤᱫ ᱜᱷᱟᱹᱲᱤᱡ ᱞᱟᱹᱜᱤᱫ, ᱫᱚᱱ ᱵᱟᱲᱟ ᱠᱮᱫᱟ ᱠᱚ ᱰᱟᱹᱲᱠᱟᱹ ᱦᱟᱹᱠᱩ ᱞᱮᱠᱟ, ᱫᱚᱱ ᱵᱟᱲᱟ ᱠᱟᱛᱮᱫ ᱠᱚ ᱫᱚᱱ ᱛᱟᱵ ᱠᱮᱫᱟ ᱠᱚ᱾ ᱢᱟᱱᱮ ᱪᱮᱫ ᱞᱮᱠᱟ ᱚᱸᱰᱮ ᱫᱚᱠᱚ ᱵᱚᱰᱮ ᱦᱚᱴᱚ ᱠᱟᱫᱟ ᱠᱚ, ᱵᱚᱰᱮ ᱦᱚᱴᱚ ᱠᱟᱛᱮᱫ ᱩᱱᱤᱭᱟᱜ ᱪᱮᱫ ᱦᱚᱸ ᱵᱟᱝ ᱪᱤᱠᱟᱹᱜᱼᱟ, ᱚᱲᱟᱜ ᱠᱷᱚᱱᱟᱜ ᱜᱮ ᱵᱟᱭ ᱛᱩᱫᱩᱜᱼᱟᱭ, ᱩᱱᱤ ᱚᱠᱟ ᱥᱮᱫ ᱦᱚᱸ ᱵᱟᱝ, ᱟᱡ ᱵᱚᱨᱚᱝ ᱮᱴᱟᱜ ᱥᱮᱱᱮ ᱧᱮᱞ ᱠᱚᱣᱟᱭ᱾ ᱱᱚᱰᱮ ᱨᱮᱱ ᱦᱚᱲ ᱛᱤᱦᱤᱧ ᱡᱩᱫᱤᱧ ᱞᱟᱹᱭᱟ ᱠᱤ ᱢᱤᱫᱴᱮᱡ ᱴᱚᱴᱷᱟ ᱨᱮᱱ ᱦᱚᱲ, ᱩᱱᱠᱩ ᱡᱩᱫᱤ ᱮᱲᱮ ᱮᱲᱮ ᱛᱮᱭ ᱮᱲᱮ ᱯᱩᱨᱟᱹᱣ ᱠᱮᱫ ᱠᱚᱣᱟᱭ, ᱛᱟᱦᱞᱮ ᱟᱨᱚ ᱮᱴᱟᱜ ᱡᱟᱭᱜᱟ ᱨᱮᱱ ᱦᱚᱲ ᱮᱲᱮ ᱮᱦᱚᱵᱚᱜᱼᱟᱭ᱾ ᱛᱚ ᱱᱚᱝᱠᱟᱱ ᱦᱚᱲ ᱫᱚ ᱵᱟᱹᱜᱤ ᱵᱟᱝ ᱜᱟᱱᱚᱜᱼᱟ᱾ ᱱᱚᱝᱠᱟᱱ ᱦᱚᱲ ᱫᱚ ᱵᱷᱟᱹᱜᱤ ᱧᱚᱜ ᱛᱮ ᱯᱟᱱᱤᱥᱢᱮᱱᱴ ᱫᱚᱨᱠᱟᱨ ᱠᱟᱱ ᱛᱟᱵᱚᱱᱟ᱾ ᱩᱪᱤᱛ ᱠᱟᱱᱟ ᱯᱟᱱᱤᱥᱢᱮᱱᱴ, ᱦᱮᱸ ᱥᱮ ᱵᱟᱝ? ᱱᱚᱣᱟ ᱠᱟᱛᱷᱟ ᱵᱩᱡᱽ ᱛᱟᱵᱚᱱ ᱯᱮ, ᱮᱠᱫᱚᱢ ᱜᱮ ᱵᱩᱡᱽ ᱛᱟᱵᱚᱱ ᱯᱮ᱾ ᱚᱱᱟ ᱪᱤᱠᱩᱱ ᱪᱟᱠᱩᱱ ᱪᱩᱠᱩᱲ ᱪᱩᱠᱩᱲ ᱮᱱᱟᱱᱚᱜ ᱤᱧ ᱞᱟᱹᱭ ᱠᱮᱫ ᱞᱮᱠᱟ, ᱥᱮ ᱚᱱᱮ ᱢᱚᱫᱷᱩ ᱢᱟᱠᱷᱟ ᱠᱟᱛᱷᱟ, ᱚᱱᱟ ᱢᱚᱫᱷᱩ ᱢᱟᱠᱷᱟ ᱠᱟᱛᱷᱟ ᱛᱮ ᱥᱩᱫᱷᱩ ᱱᱚᱣᱟ ᱵᱟᱝ ᱦᱟᱱᱟ, ᱚᱱᱟ ᱫᱚ ᱵᱟᱝ ᱪᱟᱞᱟᱜᱼᱟ᱾ ᱥᱚᱢᱟᱡᱽ ᱫᱚ ᱪᱟᱞᱟᱜᱼᱟ, ᱥᱮ ᱥᱚᱢᱟᱡᱽ ᱨᱮᱱ ᱦᱚᱲ, ᱛᱟᱦᱞᱮ ᱱᱩᱱᱟᱹᱜ ᱜᱟᱱ ᱦᱚᱲ ᱪᱮᱫᱟᱜ ᱥᱚᱢᱟᱡᱽ ᱥᱩᱥᱟᱹᱨ ᱞᱟᱹᱜᱤᱫ ᱥᱮ ᱱᱟᱯᱟᱭ ᱛᱮ ᱫᱚᱦᱚ ᱞᱟᱹᱜᱤᱫ ᱪᱮᱫᱟᱜ ᱯᱮ ᱢᱤᱫ ᱥᱟᱶᱛᱮ ᱯᱮ ᱪᱷᱩᱴᱟᱹᱣ ᱟᱠᱟᱱ ᱛᱟᱵᱚᱱᱟ? ᱵᱟᱹᱜᱤ ᱠᱟᱜ ᱛᱟᱵᱚᱱ ᱯᱮ᱾ ᱡᱟᱦᱟᱸ ᱞᱮᱠᱟ ᱪᱟᱞᱟᱜ ᱠᱟᱱᱟ, ᱪᱟᱞᱟᱣ ᱦᱚᱪᱚᱱ᱾ ᱜᱚᱡ ᱠᱷᱟᱡ ᱵᱚᱱ ᱜᱩᱡᱩᱜᱼᱟ, ᱵᱟᱧᱪᱟᱣ ᱠᱷᱟᱡ ᱵᱚᱱ ᱵᱟᱧᱪᱟᱜᱼᱟ᱾ ᱥᱤᱨᱡᱚᱱᱤᱭᱟᱹ ᱥᱤᱨᱡᱟᱹᱣ ᱟᱠᱟᱫ ᱵᱚᱱᱟᱭ, ᱟᱨ ᱡᱮ ᱦᱤᱞᱳᱜ ᱥᱤᱨᱡᱚᱱᱤᱭᱟᱹ ᱟᱡ ᱨᱮᱱ ᱫᱮᱵᱤ ᱫᱮᱵᱚᱛᱟ ᱛᱟᱞᱟᱛᱮ ᱡᱟᱦᱟᱸᱭ ᱴᱷᱮᱡ ᱮ ᱚᱞ ᱫᱚᱦᱚᱭᱟᱭ, ᱩᱱᱤ ᱴᱷᱮᱱ ᱮ ᱚᱞ ᱟᱠᱟᱫᱟᱭ ᱟᱵᱚᱣᱟᱜ ᱡᱟᱦᱟᱸ ᱡᱤᱭᱚᱱ ᱨᱮᱭᱟᱝ ᱰᱟᱦᱟᱨ, ᱥᱮ ᱛᱤᱥ ᱫᱚ ᱦᱟᱸᱜ ᱟᱵᱚ ᱵᱚᱱ, ᱚᱠᱚᱭ ᱵᱚᱱ ᱫᱤᱥᱚᱢ ᱛᱟᱞᱟᱜᱼᱟ, ᱚᱱᱟ ᱫᱤᱱ ᱫᱚᱵᱚᱱ ᱫᱤᱥᱚᱢ ᱛᱟᱞᱟᱜ ᱜᱮᱭᱟ᱾ ᱟᱨ ᱪᱟᱸᱫᱚ ᱵᱚᱸᱜᱟ ᱢᱮᱱᱟᱭ ᱠᱷᱟᱡ ᱫᱚ ᱡᱟᱦᱟᱸ ᱞᱮᱠᱟ ᱠᱟᱛᱮᱫ ᱜᱮ ᱩᱱᱤ ᱡᱟᱦᱟᱱᱟᱜ ᱜᱮ ᱠᱩᱨᱩᱢᱩᱴᱩ ᱠᱟᱛᱮᱫ ᱮ ᱮᱢᱟ ᱵᱚᱱᱟ᱾ ᱛᱚᱵᱮ ᱵᱟᱨ ᱵᱟᱨ ᱜᱮ ᱱᱚᱣᱟ ᱠᱟᱛᱷᱟᱧ ᱞᱟᱹᱭᱟ, ᱤᱧ ᱫᱚ ᱥᱟᱹᱨᱤᱜᱮ ᱥᱟᱶᱛᱟ ᱥᱤᱵᱩᱲᱤᱭᱟᱹ ᱡᱟᱦᱟᱸᱭ ᱠᱟᱱᱟᱭ, ᱥᱟᱶᱛᱟ ᱥᱤᱵᱩᱲᱤᱭᱟᱹ ᱫᱚ ᱟᱵᱚ ᱥᱚᱢᱟᱡᱽ ᱠᱷᱚᱱᱟᱜ ᱩᱱᱤ ᱫᱚ ᱵᱟᱭᱨᱮ ᱩᱪᱤᱛ ᱠᱟᱱᱟ᱾ ᱟᱢ ᱟᱢᱟᱜ ᱡᱟᱦᱟᱸ ᱜᱮᱢ ᱪᱤᱠᱟᱹ ᱫᱟᱲᱮᱭᱟᱜᱼᱟ, ᱟᱢᱟᱜ ᱫᱷᱚᱱ ᱫᱚᱣᱞᱚᱛ ᱜᱤᱰᱤ ᱠᱟᱜ ᱢᱮ, ᱫᱚᱦᱚ ᱠᱟᱜ ᱢᱮ, ᱥᱮᱭᱟ ᱠᱟᱜ ᱢᱮ, ᱠᱳᱱᱳ ᱟᱯᱚᱛᱛᱤ ᱵᱟᱹᱱᱩᱜᱼᱟ᱾ ᱥᱚᱢᱟᱡᱽ ᱥᱮᱫ ᱡᱩᱫᱤᱢ ᱠᱚᱭᱚᱜᱟᱢ, ᱛᱟᱦᱞᱮ ᱟᱢᱟᱜ ᱢᱮᱫᱦᱟ ᱯᱚᱨᱡᱚᱱᱛᱚ ᱮᱠᱫᱚᱢ ᱩᱰᱩᱠ ᱛᱟᱢᱟ, ᱡᱟᱦᱟᱸᱭ ᱜᱮ ᱱᱚᱝᱠᱟᱱᱤᱡ, ᱟᱨ ᱥᱚᱸᱜᱮ ᱥᱚᱸᱜᱮ ᱛᱮ ᱟᱢ ᱫᱚᱨᱠᱟᱨ ᱦᱩᱭ ᱞᱮᱱᱠᱷᱟᱡ ᱫᱚ ᱟᱵᱚᱣᱟᱜ ᱡᱟᱦᱟᱸ ᱟᱜᱼᱥᱟᱨ ᱠᱟᱹᱯᱤ, ᱟᱜᱼᱥᱟᱨ ᱛᱮ ᱛᱩᱧ ᱜᱟᱛᱷᱟᱣ ᱠᱟᱛᱮ ᱠᱟᱹᱯᱤ ᱛᱮ ᱮᱠᱫᱚᱢ ᱦᱚᱴᱚᱜ ᱯᱚᱨᱡᱚᱱᱛᱚ ᱦᱮᱞᱮᱡ ᱩᱪᱤᱛ ᱠᱟᱱᱟ᱾ ᱪᱮᱫᱟᱜ ᱵᱟᱝ ᱩᱪᱤᱛᱟ? ᱛᱤᱱᱟᱹᱜ ᱠᱚᱥᱴᱚ, ᱛᱤᱱᱟᱹᱜ ᱦᱟᱨᱠᱮᱛ ᱥᱟᱥᱮᱛ ᱟᱛᱮ ᱩᱱᱟᱹᱜ ᱜᱟᱱ ᱦᱚᱲ ᱱᱚᱜᱼᱚᱭ ᱥᱚᱢᱟᱡᱽ ᱥᱩᱥᱟᱹᱨ ᱨᱮᱵᱚᱱ ᱪᱷᱩᱴᱟᱹᱣ ᱟᱠᱟᱱᱟ᱾ ᱛᱟᱦᱞᱮ ᱡᱷᱚᱛᱚ ᱜᱮ ᱵᱮᱠᱟᱨ ᱜᱮᱭᱟ᱾ ᱩᱱᱠᱩ ᱢᱤᱫ ᱵᱟᱨᱭᱟ ᱦᱚᱲ ᱠᱷᱟᱹᱛᱤᱨ ᱛᱮ ᱥᱮ ᱢᱤᱫᱴᱮᱡ ᱵᱟᱨᱭᱟ, ᱡᱮᱢᱚᱱ ᱚᱲᱟᱜ ᱵᱷᱤᱛᱤᱨ ᱨᱮ, ᱫᱤᱥᱟᱹᱭ ᱛᱟᱵᱚᱱ ᱯᱮᱥᱮ, ᱚᱲᱟᱜ ᱵᱷᱤᱛᱤᱨ ᱨᱮ ᱡᱚᱠᱷᱚᱱ ᱡᱟᱦᱟᱱ ᱪᱤᱞᱤ ᱜᱮ ᱚᱱᱠᱟᱱᱤᱡ ᱮ ᱵᱚᱞᱚᱜ ᱟᱭ, ᱩᱱᱤ ᱠᱷᱟᱹᱛᱤᱨ ᱛᱮ ᱟᱢᱟᱜ ᱚᱥᱩᱵᱤᱫᱷᱟ ᱦᱩᱭᱩᱜᱼᱟ, ᱛᱟᱦᱞᱮ ᱩᱱᱤ ᱡᱤᱵᱽ ᱡᱤᱭᱟᱹᱞᱤ ᱡᱚᱱᱛᱩ ᱫᱚ ᱪᱤᱠᱟᱹᱭ ᱜᱮᱭᱟᱢ? ᱩᱰᱩᱠ ᱨᱮᱭᱟᱜ ᱮᱢ ᱪᱮᱥᱴᱟᱭᱟ᱾ ᱩᱰᱩᱠ ᱛᱮ ᱡᱩᱫᱤ ᱵᱟᱭ ᱩᱰᱩᱠᱚᱜᱼᱟ, ᱛᱟᱦᱞᱮ ᱪᱮᱫ ᱮᱢ ᱪᱤᱠᱟᱹᱭᱟᱢ? ᱟᱢ ᱩᱱᱤ ᱡᱚᱱᱛᱩᱢ ᱜᱚᱡ ᱜᱤᱰᱤ ᱠᱟᱭ ᱠᱟᱱᱟ᱾ ᱪᱮᱫᱟᱜ ᱮᱢ ᱜᱚᱡᱮ ᱠᱟᱱᱟ? ᱵᱚᱛᱚᱨ ᱢᱮᱱᱟᱜ ᱛᱟᱢᱟ, ᱜᱟᱯᱟ ᱫᱤᱱ ᱦᱤᱞᱳᱜ ᱱᱩᱭ ᱛᱚ ᱤᱧ ᱜᱮᱭ ᱜᱮᱨ ᱫᱟᱲᱮᱭᱟᱹᱧᱟᱹ᱾ ᱛᱚ ᱱᱚᱣᱟ ᱜᱮ ᱠᱟᱱᱟ ᱵᱚᱭᱦᱟ ᱠᱚ, ᱥᱮ ᱱᱚᱣᱟ ᱜᱮ ᱠᱟᱱᱟ ᱫᱤᱥᱩᱣᱟᱹ ᱠᱚ ᱟᱥᱚᱞ ᱠᱟᱛᱷᱟ᱾ ᱯᱨᱚᱛᱷᱚᱢ ᱱᱤᱡᱮᱨᱮᱱ ᱵᱷᱤᱛᱚᱨ ᱨᱮᱱ ᱡᱟᱦᱟᱸᱭ ᱢᱮᱱᱟᱜ ᱠᱚᱣᱟ, ᱱᱩᱠᱩ ᱛᱤᱡᱩ ᱠᱚ, ᱱᱩᱠᱩ ᱛᱤᱡᱩ ᱠᱚ ᱯᱨᱚᱛᱷᱚᱢ ᱠᱟᱹᱴᱤᱡ ᱥᱟᱯ ᱥᱟᱯᱷᱟᱭ ᱨᱮᱭᱟᱜ ᱫᱚᱨᱠᱟᱨ ᱠᱟᱱᱟ᱾ ᱩᱱᱠᱩ ᱛᱤᱡᱩ ᱠᱚ ᱥᱟᱯ ᱥᱟᱯᱷᱟᱭ ᱠᱚ ᱦᱩᱭᱩᱜᱼᱟ᱾ ᱥᱟᱯ ᱥᱟᱯᱷᱟᱭ ᱞᱮᱠᱷᱟᱡ ᱜᱮ ᱟᱵᱚᱣᱟᱜ ᱥᱚᱢᱟᱡᱽ, ᱥᱟᱶᱛᱟ ᱥᱚᱢᱟᱡᱽ ᱫᱚ ᱟᱹᱰᱤ ᱞᱟᱦᱟ ᱥᱮᱫ, ᱞᱟᱯᱷᱟᱝ ᱥᱮᱫ ᱪᱟᱞᱟᱜᱼᱟ᱾ ᱡᱟᱭᱦᱳᱠ, ᱟᱹᱰᱤ ᱟᱭᱢᱟ ᱜᱟᱱ ᱠᱟᱛᱷᱟᱧ ᱞᱟᱹᱭ ᱠᱮᱫᱟ᱾ ᱱᱚᱣᱟ ᱠᱚ ᱠᱟᱛᱷᱟ ᱫᱚ ᱫᱚᱢᱮ ᱜᱟᱶᱛᱟ ᱥᱩᱥᱟᱹᱨᱤᱭᱟᱹ ᱱᱩᱠᱩ ᱠᱚᱣᱟᱜ ᱠᱩᱨᱩᱢᱩᱴᱩ ᱧᱮᱞ ᱠᱟᱛᱮ ᱨᱟᱨᱟᱜ ᱥᱟᱱᱟ ᱠᱟᱱᱟ᱾ ᱱᱩᱱᱟᱹᱜ ᱠᱚ ᱠᱚᱥᱴᱚᱜ ᱟᱠᱚ, 1 ᱴᱟᱠᱟ ᱵᱟᱹᱱᱩᱜᱼᱟ ᱚᱠᱚᱭ ᱴᱷᱮᱡ, ᱩᱱᱤ ᱦᱟᱹᱱᱤ ᱱᱟᱹᱭ ᱴᱷᱮᱡ᱾ ᱱᱚᱣᱟ ᱦᱚᱸ ᱢᱤᱫ ᱫᱷᱚᱨᱚᱱᱟᱜ ᱠᱷᱚᱠᱚᱭ ᱜᱮᱵᱚᱱ ᱞᱟᱹᱭ ᱫᱟᱲᱮᱭᱟᱜᱼᱟ ᱵᱚᱱ᱾ ᱠᱷᱚᱭ ᱨᱮᱭᱟᱜ ᱛᱟᱹᱨᱤᱠᱟ ᱟᱹᱰᱤ ᱨᱚᱠᱚᱢ ᱦᱩᱭᱩᱜᱼᱟ᱾ ᱩᱱ ᱠᱷᱚᱭ ᱠᱷᱚᱭ ᱠᱟᱛᱮ ᱥᱟᱯᱲᱟᱣ ᱫᱟᱠᱚ ᱟᱵᱚ ᱠᱚᱴᱷᱮᱡ ᱟᱹᱰᱤ ᱠᱤᱪᱷᱩ ᱱᱟᱭ ᱱᱟᱯᱟᱭᱟᱜ ᱡᱤᱱᱤᱥ ᱠᱚ ᱡᱷᱚᱛᱚ ᱦᱚᱲ ᱴᱷᱮᱱ ᱯᱟᱥᱱᱟᱣ ᱞᱟᱹᱜᱤᱫ ᱛᱮ᱾ ᱛᱤᱱᱟᱹᱜ ᱠᱚᱥᱴᱚ᱾ ᱟᱨ ᱵᱷᱟᱹᱲᱩᱡ ᱜᱮᱭᱟ ᱠᱚ, ᱱᱚᱜᱼᱚ ᱱᱚᱝᱠᱟ ᱠᱟᱛᱮᱫ ᱠᱚ ᱵᱷᱟᱹᱲᱩᱡ ᱟᱠᱚ᱾ ᱛᱟᱦᱞᱮ ᱩᱱᱠᱩ ᱡᱟᱦᱟᱸ ᱠᱚ ᱠᱩᱨᱩᱢᱩᱴᱩᱭᱮᱫᱟ ᱠᱚ, ᱛᱤᱥ ᱦᱚᱸ ᱛᱚ ᱵᱟᱝ ᱠᱚ ᱥᱟᱠᱥᱮᱥᱚᱜᱼᱟ ᱠᱚ᱾ ᱛᱚ ᱥᱟᱠᱥᱮᱥᱚᱜ ᱞᱟᱹᱜᱤᱫ ᱫᱚ ᱫᱚᱨᱠᱟᱨ ᱠᱟᱱᱟ᱾ ᱛᱚ ᱥᱟᱠᱥᱮᱥᱚᱜ ᱞᱟᱹᱜᱤᱫ ᱫᱚ ᱪᱮᱫ ᱠᱟᱱᱟ? ᱫᱚᱨᱠᱟᱨ ᱦᱩᱭ ᱞᱮᱱᱠᱷᱟᱱ ᱜᱮ ᱱᱚᱣᱟ ᱜᱮ, ᱤᱧ ᱡᱟᱦᱟᱸ ᱠᱚᱧ ᱵᱟᱠᱷᱮᱲ ᱠᱮᱫᱟ, ᱱᱚᱣᱟ ᱠᱚ ᱪᱷᱟᱲᱟ ᱵᱟᱝ᱾ ᱟᱨ ᱚᱱᱟ ᱠᱷᱟᱹᱛᱤᱨ ᱛᱮᱜᱮ ᱤᱧ ᱫᱚ ᱫᱩᱠᱠᱷᱚ ᱠᱚᱥᱴᱚ ᱠᱟᱛᱮᱫ ᱜᱮ ᱥᱮ ᱩᱱᱠᱩ ᱥᱟᱯᱲᱟᱣᱤᱭᱟᱹ ᱠᱚᱣᱟᱜ ᱢᱚᱱᱮ ᱨᱮᱭᱟᱝ ᱫᱩᱠ, ᱢᱮᱫᱦᱟ ᱨᱮᱭᱟᱝ ᱢᱮᱫ ᱫᱟᱜ, ᱱᱚᱜᱼᱚ ᱱᱚᱣᱟ ᱠᱚ ᱧᱮᱞ ᱠᱟᱛᱮ ᱜᱮ ᱱᱚᱣᱟ ᱠᱚ ᱠᱟᱛᱷᱟ ᱫᱚᱧ ᱞᱟᱹᱭ ᱠᱮᱫ ᱛᱟᱵᱚᱱᱟ᱾ ᱡᱩᱫᱤ ᱠᱟᱛᱷᱟ ᱱᱟᱯᱟᱭ ᱯᱮ ᱵᱩᱡᱽ ᱠᱮᱫᱟ ᱯᱮ, ᱛᱟᱦᱞᱮ ᱠᱷᱟᱡ ᱫᱚ ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱠᱚ ᱠᱟᱛᱷᱟ ᱡᱚᱛᱚ ᱦᱚᱲ ᱴᱷᱮᱱ ᱤᱫᱤ ᱥᱮᱴᱮᱨ ᱛᱟᱵᱚᱱ ᱯᱮ᱾ ᱟᱨ ᱵᱟᱭᱨᱮ ᱥᱮᱫ ᱩᱰᱩᱠᱚᱜ ᱛᱟᱵᱚᱱ ᱯᱮ ᱟᱨ ᱡᱳᱨ ᱠᱟᱛᱮᱫ ᱱᱚᱣᱟ ᱯᱨᱚᱛᱤᱵᱟᱫ ᱨᱮᱭᱟᱝ ᱠᱩᱨᱩᱢᱩᱴᱩᱭ ᱛᱟᱵᱚᱱ ᱯᱮ᱾ ᱱᱚᱝᱠᱟᱱ ᱦᱚᱲ ᱡᱩᱫᱤ ᱠᱚ ᱛᱟᱦᱮᱱᱟ, ᱮᱠᱫᱚᱢ ᱜᱮ ᱵᱟᱝ᱾ ᱟᱨ ᱥᱟᱶ ᱥᱟᱶᱛᱮ ᱱᱚᱣᱟᱧ ᱞᱟᱹᱭᱟ, ᱠᱟᱛᱷᱟ ᱯᱟᱪᱮᱫ ᱫᱚ ᱫᱚᱢᱮ ᱵᱟᱹᱲᱤᱡ ᱠᱟᱛᱷᱟᱧ ᱞᱟᱹᱭ ᱠᱮᱫᱟ, ᱚᱱᱟ ᱠᱷᱟᱹᱛᱤᱨ ᱛᱮ ᱡᱷᱚᱛᱚ ᱦᱚᱲ ᱴᱷᱮᱡ ᱫᱚ ᱤᱠᱟᱹᱧ ᱠᱷᱚᱡᱚᱜ ᱠᱟᱱᱟ᱾ ᱦᱮᱸ, ᱛᱚᱵᱮ ᱠᱟᱛᱷᱟ ᱠᱚ ᱢᱤᱫ ᱫᱷᱟᱣ ᱩᱭᱦᱟᱹᱨ ᱵᱷᱟᱵᱽᱱᱟᱭ ᱛᱟᱵᱚᱱ ᱯᱮ᱾ ᱯᱟᱪᱮᱫ ᱫᱚ ᱱᱚᱝᱠᱟᱱ ᱠᱟᱛᱷᱟ ᱫᱚ ᱚᱠᱚᱭ ᱠᱷᱟᱡ ᱚᱠᱚᱭ ᱦᱚᱸ ᱵᱟᱝ ᱠᱚ ᱞᱟᱹᱭ ᱥᱚᱫᱚᱨ ᱟᱵᱚᱱᱟ ᱠᱚ᱾ ᱡᱟᱭᱦᱳᱠ, ᱡᱟᱦᱟᱸ ᱞᱮᱠᱟ ᱜᱮ ᱱᱮᱥᱟᱜ ᱡᱟᱦᱟᱸ 9 ᱟᱜᱚᱥᱴ ᱠᱟᱱᱟ, 9 ᱟᱜᱚᱥᱴ ᱨᱮ ᱟᱹᱰᱤ ᱱᱟᱭᱛᱮ ᱱᱟᱯᱟᱭ ᱛᱮ ᱡᱚᱛᱚ ᱦᱚᱲ 9 ᱟᱜᱚᱥᱴ ᱢᱟᱱᱟᱣ ᱵᱟᱛᱟᱣ ᱛᱟᱵᱚᱱ ᱯᱮ᱾ ᱟᱨ ᱢᱟᱹᱭ ᱵᱟᱹᱵᱩ ᱛᱟᱠᱚ, ᱟᱯᱮ ᱠᱚᱴᱷᱮᱡ ᱱᱮᱦᱚᱨ ᱠᱟᱱᱟ, ᱱᱚᱜᱼᱚᱭ ᱵᱷᱚᱴᱵᱷᱚᱴᱤ ᱜᱟᱹᱰᱤ ᱛᱮ ᱱᱚᱝᱠᱟ ᱫᱚ ᱟᱞᱚᱯᱮ ᱫᱟᱬᱟᱱ ᱛᱟᱵᱚᱱᱟ ᱯᱮ, ᱵᱷᱩᱞ ᱵᱷᱟᱴ ᱠᱟᱛᱮ ᱮᱠᱥᱤᱰᱮᱱᱴ ᱠᱚ ᱦᱩᱭᱩᱜ ᱠᱟᱱᱟ, ᱯᱩᱞᱤᱥ ᱠᱚᱠᱚ ᱥᱟᱥᱟᱵ ᱠᱟᱱᱟ ᱠᱚ᱾ ᱚᱱᱟ ᱥᱟᱶ ᱥᱟᱶᱛᱮ ᱟᱯᱮ ᱟᱨᱚ ᱵᱟᱹᱲᱤᱡ ᱠᱟᱹᱢᱤ ᱠᱚᱨᱮ ᱦᱚᱸᱯᱮ ᱠᱟᱹᱴᱤᱡ ᱯᱮ, ᱪᱮᱫ ᱠᱚ ᱢᱮᱛᱟᱜ ᱠᱟᱱᱟ ᱯᱮ, ᱠᱩᱨᱩᱢᱩᱴᱩ ᱨᱮᱯᱮ ᱛᱟᱦᱮᱱ ᱠᱟᱱᱟ᱾ ᱫᱟᱭᱟ ᱠᱟᱛᱮ ᱨᱟᱥᱛᱟ ᱜᱷᱟᱴ ᱨᱮ ᱱᱚᱝᱠᱟᱱᱟᱜ ᱵᱟᱹᱲᱤᱡ ᱠᱟᱹᱢᱤ ᱠᱚ ᱟᱞᱚᱯᱮ ᱠᱟᱹᱢᱤ ᱛᱟᱵᱚᱱᱟ᱾ ᱱᱚᱣᱟ ᱫᱚ ᱟᱵᱚᱣᱟᱜ ᱥᱚᱢᱟᱡᱽ ᱨᱮᱭᱟᱝ ᱢᱤᱫᱴᱮᱡ ᱵᱚᱫᱱᱟᱢ ᱠᱟᱱᱟ᱾ ᱦᱮᱸ, ᱡᱟᱦᱟᱸᱭ ᱠᱚ ᱡᱩᱫᱤ ᱡᱩᱨᱤ ᱡᱚᱛᱟᱜ ᱥᱟᱱᱟᱭᱮᱫ ᱯᱮᱭᱟ, ᱱᱚᱣᱟ ᱦᱚᱸᱧ ᱞᱟᱹᱭᱟ, ᱡᱩᱨᱤ ᱡᱚᱛᱟ ᱩᱛᱟᱹᱨᱚᱜ ᱯᱮ, ᱛᱟᱣ ᱦᱚᱸ ᱵᱷᱟᱹᱜᱤᱭᱟ ᱵᱟᱵᱟ᱾ ᱛᱚᱵᱮ ᱚᱱᱮ ᱚᱱᱠᱟ ᱚᱞᱚᱝ ᱡᱷᱚᱞᱚᱝ ᱫᱚ ᱥᱮ ᱡᱟᱦᱟᱸ ᱠᱚᱨᱮ ᱡᱟᱦᱟᱸᱭ ᱜᱮ ᱚᱨ ᱤᱫᱤ ᱠᱟᱛᱮᱫ ᱫᱚ ᱫᱟᱭᱟ ᱠᱟᱛᱮᱫ ᱟᱞᱚᱯᱮ ᱥᱤᱜᱚᱞ ᱵᱟᱲᱟ ᱠᱚᱣᱟ ᱯᱮ᱾ ᱱᱚᱣᱟ ᱫᱚ ᱟᱯᱮ ᱦᱚᱸᱣᱟᱜ ᱦᱚᱸ ᱚᱥᱩᱵᱤᱫᱷᱟ, ᱥᱟᱯᱲᱟᱣᱤᱭᱟᱹ ᱠᱚᱣᱟᱜ ᱦᱚᱸ ᱚᱥᱩᱵᱤᱫᱷᱟ, ᱥᱚᱢᱟᱡᱽ ᱨᱮᱭᱟᱜ ᱦᱚᱸ ᱫᱚᱢᱮ ᱠᱚᱞᱚᱝᱠᱚ ᱡᱤᱱᱤᱥ ᱠᱟᱱᱟ᱾ ᱴᱷᱤᱠ ᱜᱮᱭᱟ, ᱱᱚᱣᱟ ᱥᱟᱶ ᱥᱟᱶᱛᱮ ᱡᱷᱚᱛᱚ ᱠᱚᱜᱮ ᱢᱩᱪᱟᱹᱫ ᱨᱮ ᱟᱨᱚ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱟᱨ ᱢᱤᱫ ᱫᱷᱟᱣ ᱡᱚᱛᱚ ᱠᱚ ᱡᱚᱦᱟᱨ᱾